ᱫᱤᱥᱚᱢ ᱥᱟᱸᱜᱷᱟᱨᱤᱭᱟᱹ, ᱥᱟᱶᱛᱟ ᱥᱩᱯᱟᱹᱫᱤᱭᱟᱹ, ᱚᱱᱚᱞ ᱵᱟᱰᱚᱦᱤ, ᱪᱟᱹᱯᱞᱟᱹ ᱵᱚᱭᱦᱟ ᱜᱚᱢᱠᱮ ᱛᱤᱠᱤᱱᱟᱜ ᱥᱟᱹᱜᱩᱱ ᱛᱤ ᱛᱮᱜᱮ ᱜᱟᱜ ᱜᱟᱵᱟᱱ ᱨᱮᱸᱜᱮᱡ ᱱᱟᱪᱟᱨ ᱢᱟᱹᱱᱢᱤ ᱠᱚᱣᱟᱜ ᱵᱟᱨ ᱡᱟᱸᱜᱟ ᱛᱤᱸᱜᱩ ᱛᱟᱦᱮᱱ ᱟᱹᱭᱫᱟᱹᱨ ᱟᱫᱚᱜ ᱠᱟᱱ ᱫᱚ ᱚᱛ ᱦᱟᱥᱟ ᱨᱮ᱾ ᱨᱮᱸᱜᱮᱡ ᱱᱟᱪᱟᱨ ᱢᱟᱹᱱᱢᱤ ᱠᱚᱣᱟᱜ ᱵᱟᱨ ᱡᱟᱸᱜᱟ ᱛᱤᱸᱜᱩ ᱛᱟᱦᱮᱱ ᱟᱹᱭᱫᱟᱹᱨ ᱟᱫᱚᱜ ᱠᱟᱱ ᱫᱚ ᱚᱛ ᱦᱟᱥᱟ ᱨᱮ᱾ ᱪᱤᱜᱟᱹ ᱪᱮᱫᱟᱜ ᱟᱢ ᱫᱚᱢ ᱪᱟᱢᱠᱮ ᱠᱟᱱᱟ ᱥᱚᱥᱱᱚᱜ ᱢᱟᱹᱱᱢᱤ ᱠᱚᱣᱟᱜ ᱢᱚᱱᱮ ᱢᱚᱜᱚᱡ ᱨᱮ? ᱢᱟᱹᱱᱢᱤ ᱟᱢᱟᱜ ᱫᱤᱥᱟᱹ ᱫᱚ ᱚᱠᱟᱨᱮ? ᱢᱟᱹᱱᱢᱤ ᱟᱢᱟᱜ ᱫᱤᱥᱟᱹ ᱫᱚ ᱚᱠᱟᱨᱮ? ᱢᱟᱹᱱᱢᱤ ᱟᱢᱟᱜ ᱫᱤᱥᱟᱹ ᱫᱚ ᱚᱠᱟᱨᱮ? ᱵᱟᱵᱟ, ᱤᱧ ᱫᱚ ᱵᱟᱦᱟ ᱮᱱᱮᱡ ᱤᱧ ᱪᱟᱞᱟᱜ ᱠᱟᱱᱟ, ᱦᱳᱭ ᱥᱮ? ᱦᱳᱭ ᱵᱤᱴᱤ, ᱞᱚᱜᱚᱱ ᱛᱮ ᱨᱩᱣᱟᱹᱲ ᱦᱤᱡᱩᱜ ᱵᱤᱱ, ᱱᱟᱯᱟᱭ ᱛᱮ᱾ ᱦᱟᱯᱮ ᱛᱮᱸᱜᱚ ᱞᱮᱱ ᱢᱮ ᱥᱮᱨᱟᱞᱤ᱾ ᱚᱠᱛᱚ ᱵᱟᱹᱱᱩᱜ ᱟᱱ ᱛᱤᱧᱟ᱾ ᱠᱟᱛᱷᱟ ᱟᱸᱡᱚᱢ ᱞᱮᱢ ᱥᱮᱨᱟᱞᱤ᱾ ᱡᱩᱫᱤᱧ ᱞᱟᱹᱭᱟ ᱵᱟᱹᱧ ᱟᱸᱡᱚᱢᱟ? ᱵᱟᱢ ᱟᱸᱡᱚᱢᱟ, ᱵᱟᱢ ᱛᱮᱸᱜᱚᱱ ᱜᱮᱭᱟ᱾ ᱢᱮᱱ, ᱤᱧ ᱫᱚ ᱪᱟᱞᱟᱣ ᱦᱚᱪᱚᱣᱟᱹᱧ ᱢᱮ᱾ ᱳ ᱦᱟᱭ ᱨᱮ, ᱛᱚ ᱡᱤᱵᱚᱱ ᱵᱟᱨᱮ ᱵᱟᱦᱟ, ᱞᱚᱵᱚ ᱞᱚᱵᱚ᱾ ᱥᱮᱨᱢᱟ ᱪᱟᱸᱫᱳᱣᱟᱜ ᱵᱚᱨᱟᱛ, ᱥᱤᱠᱟᱹᱨᱤᱭᱟᱹ ᱴᱷᱮᱱ ᱥᱟᱹᱞᱮᱢ ᱦᱟᱵᱲᱟᱣ ᱞᱮᱱᱠᱷᱟᱱ, ᱥᱟᱵᱟᱲ ᱢᱮ ᱵᱟᱭ ᱥᱤᱠᱟᱹ ᱢᱮᱭᱟ᱾ ᱛᱚᱵᱮ ᱤᱧ ᱫᱚ ᱥᱟᱹᱞ, ᱟᱢ ᱫᱚ ᱥᱤᱠᱟᱹᱨᱤᱭᱟᱹ᱾ ᱥᱟᱱᱟᱢᱟᱜ ᱮᱢ ᱵᱩᱡᱷᱟᱹᱣ ᱠᱟᱛᱮ ᱨᱮᱦᱚᱸ ᱪᱮᱫᱟᱜ ᱮᱢ ᱛᱮᱜᱷᱟᱲᱚᱜ ᱠᱟᱱᱟ, ᱥᱮᱨᱟᱞᱤ? ᱞᱟᱹᱭ ᱛᱤᱧ ᱵᱟᱫᱷᱚᱜ ᱠᱟᱱᱟ, ᱥᱮᱨᱟᱞᱤ, ᱞᱟᱹᱭ ᱛᱤᱧ ᱵᱟᱫᱷᱚᱜ ᱠᱟᱱᱟ᱾ ᱯᱨᱚᱫᱷᱟᱱ ᱥᱟᱦᱮᱵᱽ! ᱟᱢ ᱵᱟᱵᱟ MLA ᱨᱮᱭᱟᱜ ᱴᱮᱸᱰᱟᱨ ᱢᱟᱹᱪᱤ ᱨᱮ ᱫᱩᱲᱩᱵ ᱨᱮᱱᱟᱜ ᱫᱟᱣ ᱮ ᱧᱟᱢ ᱟᱠᱟᱫᱟ᱾ ᱚᱠᱚᱭ ᱱᱤᱭᱟᱹ? ᱯᱨᱚᱫᱷᱟᱱ ᱥᱟᱦᱮᱵᱽ! ᱟᱞᱮ ᱠᱚ ᱱᱤᱭᱟᱹ, ᱱᱚᱣᱟ ᱯᱚᱱᱚᱛ ᱨᱮᱱ ᱢᱟᱱᱣᱟ ᱠᱚ ᱱᱤᱭᱟᱹ᱾ ᱯᱨᱚᱫᱷᱟᱱ ᱥᱟᱦᱮᱵᱽ! ᱤᱧ ᱚᱧᱪᱚᱞ ᱯᱨᱚᱫᱷᱟᱱ ᱦᱩᱭ ᱠᱟᱛᱮ ᱚᱯᱷᱤᱥ ᱨᱮᱱᱟᱜ ᱥᱟᱱᱟᱢ ᱠᱟᱹᱢᱤ ᱮᱛᱚᱢ ᱠᱟᱛᱮ ᱚᱠᱟ ᱥᱤᱧ, ᱚᱠᱟ ᱧᱤᱫᱟᱹ ᱟᱯᱮ ᱚᱲᱟᱜ ᱦᱮᱡ ᱥᱮᱱ ᱥᱮᱱᱛᱮ ᱜᱟᱱᱟᱰᱮ ᱥᱮᱫ ᱜᱤᱧ ᱛᱚᱦᱚᱫ ᱵᱩᱴᱟᱹ ᱪᱟᱵᱟ ᱠᱮᱫᱟ᱾ ᱯᱨᱚᱫᱷᱟᱱ ᱥᱟᱦᱮᱵᱽ! ᱛᱚᱵᱮ ᱠᱷᱟᱱ ᱥᱩᱫᱷᱩ ᱢᱤᱫ ᱠᱟᱯ ᱪᱟ ᱧᱩ ᱟᱥᱛᱮ ᱫᱚ ᱵᱟᱝᱟ ᱥᱮᱨᱟᱞᱤ᱾ ᱛᱚᱵᱮ? ᱟᱢ ᱠᱷᱟᱹᱛᱤᱨ ᱛᱮ ᱥᱮᱨᱟᱞᱤ, ᱟᱢ ᱠᱷᱟᱹᱛᱤᱨ ᱛᱮ᱾ ᱦᱮᱸ, ᱦᱮᱸ, ᱟᱢ ᱠᱷᱟᱹᱛᱤᱨ ᱛᱮ᱾ ᱟᱢᱟᱜ ᱚᱱᱟ ᱩᱞ ᱵᱮᱞᱮ ᱦᱚᱲᱢᱚ ᱜᱮ ᱛᱚ ᱵᱟᱭ ᱵᱩᱜᱤᱭᱟ᱾ ᱯᱨᱚᱫᱷᱟᱱ ᱥᱟᱦᱮᱵᱽ! ᱠᱩᱱᱟᱹᱢᱤ ᱪᱟᱸᱫᱚ ᱢᱩᱴᱷᱟᱹᱱ ᱢᱮᱨᱩ ᱟᱲᱟᱝ ᱜᱮ ᱛᱚᱭ ᱢᱚᱱᱮ ᱠᱟᱫᱤᱧᱟ ᱥᱮᱨᱟᱞᱤ᱾ ᱛᱚᱵᱮ ᱪᱮᱫ ᱟᱢ ᱫᱚ ᱨᱮᱸᱜᱮᱡ ᱱᱟᱪᱟᱨ ᱢᱟᱹᱱᱢᱤᱭᱟᱜ ᱵᱷᱟᱹᱞᱟᱹᱭ ᱠᱟᱹᱢᱤ ᱞᱟᱹᱜᱤᱫ ᱛᱮᱫᱚ ᱯᱨᱚᱫᱷᱟᱱ ᱯᱚᱫ ᱨᱮᱱᱟᱜ ᱴᱮᱸᱰᱟᱨ ᱢᱟᱹᱪᱤ ᱫᱚ ᱵᱟᱢ? ᱥᱮᱨᱟᱞᱤ, ᱟᱫᱚ ᱛᱚᱵᱮ ᱪᱮᱫ ᱞᱟᱹᱜᱤᱫ? ᱟᱢ ᱫᱚ ᱢᱤᱫᱴᱟᱝ ᱦᱟᱢᱮᱴ ᱟᱠᱟᱫᱟᱢ ᱚᱱᱟ ᱟᱢᱟᱜ ᱞᱟᱞᱚᱪᱤᱭᱟᱹ ᱢᱚᱱᱮ ᱵᱚᱫᱷᱟᱣ ᱞᱟᱹᱜᱤᱫ᱾ ᱳ ᱦᱟᱭ ᱨᱮ, ᱛᱚ ᱡᱤᱵᱚᱱ ᱵᱟᱲᱮ ᱵᱟᱦᱟ ᱞᱚᱵᱚ ᱞᱚᱵᱚ᱾ ᱪᱷᱤ ᱯᱨᱚᱫᱷᱟᱱ ᱪᱷᱤ, ᱟᱢᱟᱜ ᱞᱟᱡᱟᱣ ᱫᱚᱢ ᱞᱟᱫ ᱟᱠᱟᱫ ᱛᱟᱢᱟ ᱥᱮᱢ ᱨᱟᱯᱟᱜ ᱟᱠᱟᱫ ᱛᱟᱢᱟ? ᱟᱢᱤᱡ ᱛᱤᱨᱞᱟᱹ ᱠᱩᱲᱤ ᱜᱤᱫᱽᱨᱟᱹ ᱞᱮᱠᱟᱱ ᱢᱤᱫᱴᱟᱝ ᱛᱤᱨᱞᱟᱹ ᱡᱤᱭᱚᱱ ᱱᱟᱥᱟᱣ ᱥᱟᱱᱟᱭᱮᱫ ᱢᱮᱭᱟ᱾ ᱟᱢ ᱠᱤ ᱢᱤᱫᱴᱟᱝ ᱯᱨᱚᱫᱷᱟᱱ ᱠᱟᱱᱟᱢ? ᱱᱩᱭ ᱯᱨᱚᱫᱷᱟᱱ ᱞᱟᱞᱚᱪᱤᱭᱟᱹ᱾ ᱦᱳᱭ, ᱵᱟᱰᱟᱭ ᱜᱮ ᱛᱟᱦᱮᱸ᱾ ᱯᱨᱚᱫᱷᱟᱱ ᱥᱟᱦᱮᱵᱽ! ᱥᱚᱡᱷᱮ ᱠᱟᱹᱴᱩᱵ ᱛᱮ ᱯᱚᱛᱚᱵ ᱚᱰᱚᱠ ᱫᱚ ᱪᱮᱥᱴᱟ ᱜᱮ ᱵᱨᱤᱛᱷᱟ᱾ ᱠᱚᱪᱮ ᱠᱟᱹᱴᱩᱵ ᱵᱮᱣᱦᱟᱨ ᱜᱮ ᱞᱟᱹᱠᱛᱤᱜ ᱠᱟᱱᱟ᱾ ᱢᱟᱱᱮ, ᱥᱚᱞᱦᱮ ᱛᱮᱫᱚ ᱵᱟᱝᱟ, ᱡᱳᱨ ᱛᱮ! ᱡᱳᱨ ᱛᱮ! ᱦᱮᱸ, ᱦᱮᱸ᱾ ᱡᱩᱨᱤ ᱥᱟᱹᱜᱟᱹᱭ ᱥᱩᱞᱩᱠ ᱛᱮ ᱡᱚᱠᱷᱚᱱ ᱵᱟᱢ ᱟᱯᱱᱟᱨ ᱞᱮᱱᱟ, ᱚᱱᱟ ᱛᱮᱜᱮ ᱛᱚᱧ ᱢᱮᱛᱟᱢ ᱠᱟᱱᱟ ᱥᱮᱨᱟᱞᱤ, ᱫᱮᱞᱟ ᱟᱢᱟᱜ ᱚᱱᱟ ᱴᱟᱴᱤ ᱥᱤᱞᱯᱤᱧ ᱡᱷᱤᱡ ᱟᱹᱧ ᱢᱮ᱾ ᱵᱟᱝ! ᱫᱮᱞᱟ! ᱟᱞᱚ ᱵᱟᱝᱟ ᱥᱮᱨᱟᱞᱤ᱾ ᱵᱟᱝ! ᱫᱮᱞᱟ! ᱵᱟᱝ! ᱳ ᱦᱟᱭ ᱨᱮ, ᱴᱚᱜ ᱡᱤᱵᱚᱱ ᱵᱟᱲᱮ ᱵᱟᱦᱟ ᱞᱚᱵᱚᱜ ᱞᱚᱵᱚᱜ᱾ ᱵᱟᱝ! ᱵᱟᱝᱟ ᱯᱨᱚᱫᱷᱟᱱ ᱥᱟᱦᱮᱵᱽ, ᱵᱟᱝ! ᱟᱞᱚ ᱵᱟᱝᱟ ᱥᱮᱨᱟᱞᱤ, ᱟᱞᱚ ᱵᱟᱝᱟ᱾ ᱫᱮᱞᱟ! ᱵᱟᱝ! ᱳ ᱦᱟᱭ ᱨᱮ, ᱴᱚᱜ ᱡᱤᱵᱚᱱ ᱵᱟᱲᱮ ᱵᱟᱦᱟ ᱞᱚᱵᱚᱜ ᱞᱚᱵᱚᱜ᱾ ᱵᱟᱝᱟ, ᱟᱞᱚᱢ ᱪᱟᱞᱟᱜᱼᱟ᱾ ᱫᱮᱞᱟ! ᱵᱟᱝ! ᱫᱮᱞᱟ! ᱳ ᱦᱟᱭ ᱨᱮ, ᱛᱚ ᱡᱤᱵᱚᱱ ᱵᱟᱲᱮ ᱵᱟᱦᱟ ᱞᱚᱵᱚᱜ ᱞᱚᱵᱚᱜ᱾ ᱵᱟ, ᱵᱟ, ᱟᱞᱚ ᱵᱟᱝᱟ᱾ ᱵᱟ᱾ ᱚᱱᱟᱛᱮᱧ ᱢᱮᱛᱟᱢ ᱠᱟᱱᱟ, ᱫᱮᱞᱟ᱾ ᱛᱤᱱ ᱥᱟᱺᱜᱤᱧᱮᱢ ᱫᱟᱹᱲᱟ ᱥᱮᱨᱟᱞᱤ? ᱠᱩᱞᱟᱹᱭ ᱥᱮᱸᱫᱽᱨᱟ ᱞᱟᱝ ᱥᱮᱸᱫᱽᱨᱟ ᱢᱮᱭᱟ᱾ ᱢᱩᱡ ᱯᱟᱸᱡᱟ ᱞᱟᱝ ᱯᱟᱸᱡᱟ ᱢᱮᱭᱟ᱾ ᱫᱮᱞᱟ, ᱵᱮᱥ ᱵᱮᱥ ᱛᱮᱧ ᱢᱮᱛᱟᱢ ᱠᱟᱱᱟ, ᱫᱮᱞᱟ᱾ ᱳ ᱦᱟᱭ ᱨᱮ, ᱛᱚ ᱡᱤᱵᱚᱱ ᱵᱟᱲᱮ ᱵᱟᱦᱟ ᱞᱚᱵᱚ ᱞᱚᱵᱚ᱾ ᱛᱤᱱ ᱥᱟᱺᱜᱤᱧᱮᱢ ᱫᱟᱹᱲᱟ ᱥᱮᱨᱟᱞᱤ? ᱛᱤᱱ ᱥᱟᱺᱜᱤᱧᱮᱢ ᱫᱟᱹᱲᱟ? ᱵᱟᱧᱪᱟᱣ ᱠᱟᱹᱧ ᱯᱮ! ᱚᱠᱚᱭ ᱚᱠᱟᱨᱮ ᱢᱮᱱᱟᱜ ᱯᱮᱭᱟ? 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 ᱵᱟᱧᱪᱟᱣ ᱠᱟᱹᱧ ᱯᱮ! ᱪᱮᱞᱮ ᱥᱮᱨᱟᱞᱤ, ᱛᱤᱢᱤᱱ ᱥᱟᱺᱜᱤᱧᱮᱢ ᱫᱟᱹᱲᱟ? ᱫᱮᱞᱟ, ᱚᱱᱟᱛᱮᱧ ᱢᱮᱛᱟᱢ ᱠᱟᱱᱟ, ᱟᱞᱚ ᱵᱟᱜᱟ᱾ ᱫᱮᱞᱟ᱾ ᱳ ᱦᱟᱭ ᱨᱮ, ᱛᱚ ᱡᱤᱵᱚᱱ ᱵᱟᱲᱮ ᱵᱟᱦᱟ ᱞᱚᱵᱚ ᱞᱚᱵᱚ᱾ ᱫᱮᱞᱟ, ᱦᱤᱡᱩᱜ ᱢᱮ᱾ ᱵᱟ! ᱵᱟ! ᱫᱮᱞᱟ ᱥᱮᱨᱟᱞᱤ᱾ ᱵᱟ! ᱵᱟᱝᱟ, ᱵᱟ! ᱟᱞᱚ ᱵᱟᱝᱟ, ᱟᱞᱚ ᱵᱟᱝᱟ᱾ ᱟᱞᱚ ᱥᱮᱨᱟᱞᱤ᱾ ᱚᱱᱛᱚᱨ ᱢᱤᱫᱴᱮᱱ ᱟᱨ ᱢᱚᱡᱽ ᱫᱟᱲᱮ ᱠᱚ ᱫᱩᱲᱩᱵ ᱥᱟᱱᱟ ᱢᱮᱠᱷᱟᱱ ᱩᱥᱟᱹᱨᱟ ᱥᱚᱱᱛᱚᱠ ᱥᱮᱨᱞᱟ ᱢᱮ, ᱥᱚᱱᱛᱚᱠ ᱛᱮ ᱟᱲᱟᱜ ᱠᱟᱛᱟᱭ ᱢᱮ᱾ ᱡᱟᱠ, ᱛᱮᱦᱮᱧ ᱮᱱᱟᱧ ᱧᱟᱢ ᱠᱮᱫᱟ ᱥᱟᱹᱜᱩᱱ ᱠᱟᱹᱢᱤ ᱨᱮ ᱡᱟᱸᱜᱮ ᱫᱟᱨᱟᱢ᱾ ᱭᱟ ᱡᱟᱱᱣᱟᱨ! ᱱᱩᱭ ᱜᱩᱛᱤ ᱠᱚᱲᱟ ᱜᱩᱱᱰᱟᱹ ᱛᱮ ᱥᱟᱭ ᱥᱟᱭ ᱵᱟᱦᱮᱨ ᱠᱟᱲᱟ ᱠᱚ ᱵᱟᱠᱛᱚ ᱠᱟᱱᱟ᱾ ᱚᱱᱟᱛᱤᱧ ᱢᱮᱛᱟᱢ ᱠᱟᱱᱟ, ᱩᱱᱠᱩ ᱚᱸᱰᱮ ᱠᱷᱚᱱ ᱪᱤᱦᱚᱵᱚᱨ ᱠᱟᱛᱮ᱾ ᱥᱟᱦᱚᱥ! ᱦᱮᱸ, ᱦᱮᱸ, ᱢᱚᱦᱰᱟᱜ ᱠᱟᱹᱱᱟᱹᱧ᱾ ᱛᱚᱵᱮ ᱠᱷᱟᱱ ᱢᱚᱦᱰᱟᱜ ᱢᱟᱲᱟᱝ ᱟᱢ ᱦᱚᱸ ᱵᱟᱰᱟᱭ ᱫᱚᱦᱚ ᱠᱟᱜ ᱢᱮ, ᱡᱟᱦᱟᱸᱭ ᱮᱢᱮᱞᱮ ᱜᱚᱢᱠᱮᱭᱟᱜ ᱥᱚᱨᱱᱚ ᱪᱟᱣᱞᱮ ᱨᱮᱭᱟᱜ ᱪᱟᱣᱞᱮ ᱛᱷᱟᱹᱨᱤ ᱯᱮᱨᱮᱡ ᱨᱟᱦᱚᱲ ᱫᱟᱠᱟ ᱡᱚᱢ ᱛᱮᱢ ᱡᱚᱢ ᱞᱩᱯᱟᱹ ᱟᱠᱟᱱᱟ, ᱩᱱᱤ ᱦᱚᱸ ᱪᱷᱟᱴᱠᱟ ᱠᱷᱚᱱ ᱫᱚᱞᱟᱝ ᱪᱩᱜᱟᱹᱨ ᱦᱚᱪᱚ ᱢᱮᱭᱟ᱾ ᱳ ᱦᱟᱭ ᱨᱮ, ᱛᱚᱜ ᱡᱤᱵᱚᱱ ᱵᱟᱲᱮ ᱵᱟᱦᱟ ᱞᱚᱵᱚᱜ ᱞᱚᱵᱚᱜ᱾ ᱥᱚᱱᱚᱛ ᱫᱟ᱾ ᱥᱚᱱᱚᱛ ᱫᱟ᱾ ᱥᱮᱨᱟᱞᱤ ᱢᱟᱹᱭ᱾ ᱟᱢ ᱡᱩᱫᱤ ᱵᱟᱢ ᱦᱮᱡ ᱥᱮᱴᱮᱨ ᱞᱮᱱᱠᱷᱟᱱ, ᱦᱮᱸ᱾ ᱱᱩᱭ ᱛᱤᱨᱞᱟᱹ ᱞᱟᱞᱚᱪᱤᱭᱟᱹ, ᱥᱟᱶᱛᱟ ᱥᱤᱵᱚᱲᱤᱭᱟᱹ, ᱱᱩᱭ ᱯᱟᱡᱷᱟᱲ ᱢᱟᱨᱰᱤ ᱴᱷᱮᱱ ᱠᱷᱚᱱ ᱫᱚ ᱤᱠᱟᱹ ᱫᱚ ᱵᱟᱹᱧ ᱧᱟᱢ ᱠᱮᱭᱟ, ᱥᱚᱱᱚᱛ ᱫᱟ᱾ ᱤᱠᱟᱹ ᱫᱚ ᱵᱟᱹᱧ ᱧᱟᱢ ᱠᱮᱭᱟ᱾ ᱱᱚᱣᱟ ᱤᱧᱟᱹᱜ ᱨᱤᱞᱟᱹᱢᱟᱞᱟ ᱡᱤᱣᱤ ᱵᱟᱹᱛᱤ ᱨᱮ ᱛᱮᱦᱮᱧ ᱞᱟᱥᱨᱟᱣ ᱠᱮᱭᱟ ᱟᱭᱟᱜ ᱠᱩᱲᱤ ᱠᱩᱭᱟᱹ ᱪᱤᱱ᱾ ᱥᱚᱱᱚᱛ ᱫᱟ, ᱰᱟᱦᱟᱨ ᱫᱷᱩᱲᱤ ᱨᱮ ᱢᱮᱴᱟᱣ ᱠᱮᱭᱟᱭ ᱛᱤᱨᱞᱟᱹ ᱢᱚᱱ᱾ ᱟᱞᱚᱢ ᱨᱟᱜᱟ ᱢᱟᱹᱭ, ᱢᱚᱱᱮ ᱡᱤᱣᱤ ᱟᱞᱚᱢ ᱠᱟᱹᱦᱤᱥ ᱛᱟᱢᱟ᱾ ᱥᱚᱱᱚᱛ ᱫᱟ᱾ ᱟᱞᱚᱢ ᱵᱤᱪᱷᱚᱠ ᱛᱟᱢᱟ᱾ ᱠᱟᱛᱷᱟᱧ ᱮᱢᱟᱢ ᱠᱟᱱᱟ ᱢᱟᱹᱭ, ᱟᱯᱮ ᱚᱲᱟᱜ ᱨᱮ ᱡᱚᱛᱚ ᱫᱤᱱ ᱜᱩᱛᱤᱧ ᱛᱟᱦᱮᱱᱟ, ᱩᱱ ᱫᱤᱱ ᱟᱢᱟᱜ ᱡᱤᱭᱚᱱ ᱨᱮ ᱡᱟᱦᱟᱸ ᱞᱮᱠᱟ ᱥᱟᱹᱜᱩᱱ ᱦᱚᱭ ᱵᱟᱹᱱᱩᱜ ᱜᱮ ᱜᱩᱞᱟᱹᱣ ᱦᱚᱪᱚ ᱢᱟ᱾ ᱡᱚᱛᱚ ᱛᱟᱭ ᱛᱚ ᱞᱟᱰᱟᱵ ᱵᱟᱲᱟᱭ ᱦᱟᱹᱥᱩᱨ ᱞᱟᱹᱜᱤᱫᱚᱜ ᱠᱟᱱᱟ᱾ ᱮᱱ ᱨᱮᱦᱚᱸ ᱥᱚᱱᱚᱛ ᱵᱟᱹᱵᱩ ᱟᱨ ᱥᱮᱨᱟᱞᱤ ᱵᱤᱴᱤ ᱚᱲᱟᱜ ᱛᱮ ᱱᱤᱛᱚᱜ ᱦᱚᱸ ᱵᱟᱝᱠᱤᱱ ᱨᱩᱣᱟᱹᱲ ᱦᱮᱡ ᱞᱮᱱᱟ᱾ ᱛᱚᱵᱮ ᱠᱤ ᱰᱟᱦᱟᱨ ᱨᱮ ᱡᱟᱦᱟᱱᱟᱜ ᱚᱜᱷᱚᱴᱚᱱ ᱜᱷᱚᱴᱟᱣ ᱟᱠᱟᱱ ᱛᱟᱹᱠᱤᱱᱟ? ᱚᱜᱷᱚᱴᱚᱱ ᱫᱚ ᱵᱟᱝᱟ ᱮᱢᱮᱞᱮ ᱜᱚᱢᱠᱮ, ᱚᱜᱷᱚᱴᱚᱱ ᱫᱚ ᱵᱟᱝᱟ᱾ ᱫᱩᱞᱟᱹᱲ ᱟᱡᱟᱨ ᱛᱮᱠᱤᱱ ᱟᱫ ᱢᱟᱫᱟᱣ ᱪᱟᱵᱟ ᱟᱠᱟᱱᱟ᱾ ᱯᱨᱚᱫᱷᱟᱱ ᱠᱚᱠᱚ! ᱛᱚᱵᱮ ᱠᱤ ᱫᱩᱞᱟᱹᱲ ᱫᱚᱨᱭᱟ ᱨᱮ ᱵᱟᱹᱠᱤᱱ ᱯᱟᱭᱨᱟ ᱯᱮᱨᱯᱮᱰᱟᱝ ᱵᱷᱟᱜᱟᱣ ᱞᱮᱱᱠᱷᱟᱱ ᱟᱢᱟᱜ ᱚᱲᱟᱜ ᱛᱮᱠᱤᱱ ᱨᱩᱣᱟᱹᱲᱚᱜᱼᱟ ᱪᱤᱠᱟᱹᱨᱮ? ᱢᱟᱱᱮ? ᱢᱟᱱᱮ ᱠᱟᱛᱷᱟ ᱫᱚ ᱵᱟᱢ ᱵᱩᱡᱷᱟᱹᱣ ᱫᱟᱲᱮᱭᱟᱫᱟ ᱮᱢᱮᱞᱮ ᱜᱚᱢᱠᱮ᱾ ᱛᱚᱵᱮ ᱠᱤ ᱟᱢ ᱫᱚᱢ ᱢᱮᱱ ᱦᱚᱪᱚᱭᱮᱫᱟ ᱤᱧᱟᱜ ᱢᱮᱫ ᱨᱮᱫᱚ ᱢᱟᱭᱟᱢ ᱜᱟᱝ ᱟᱠᱟᱱᱟ? ᱵᱟᱝ, ᱱᱚᱣᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱡᱟᱦᱟᱸᱭ ᱥᱚᱱᱚᱛ ᱵᱟᱹᱵᱩ 12 ᱥᱮᱨᱢᱟ ᱤᱧᱟᱜ ᱚᱲᱟᱜ ᱨᱮ ᱜᱤᱫᱽᱨᱟᱹ ᱞᱮᱠᱟ ᱜᱩᱛᱤ ᱠᱟᱛᱮ ᱢᱮᱱᱟᱭᱟ, ᱩᱱᱤ ᱥᱚᱱᱚᱛ ᱵᱟᱹᱵᱩ ᱦᱚᱯᱚᱱ ᱮᱨᱟ ᱥᱮᱨᱟᱞᱤ ᱪᱮᱛᱟᱱ ᱛᱤᱥ ᱨᱮᱦᱚᱸ ᱱᱟᱦᱟᱪᱟᱨ ᱵᱟᱭ ᱠᱟᱹᱢᱤ ᱫᱟᱲᱮᱭᱟᱜᱼᱟ᱾ ᱮᱢᱮᱞᱮ ᱜᱚᱢᱠᱮ, ᱪᱷᱤ ᱮᱢᱮᱞᱮ ᱜᱚᱢᱠᱮ, ᱪᱷᱤ᱾ ᱢᱤᱫᱴᱟᱝ ᱜᱩᱛᱤ ᱠᱚᱲᱟ ᱛᱮᱜᱮ ᱟᱢᱟᱜ ᱥᱟᱱᱟᱢ ᱞᱮᱠᱟᱱᱟᱜ ᱢᱟᱹᱱ ᱥᱚᱱᱢᱟᱱ ᱡᱷᱚᱛᱚ ᱦᱟᱥᱟ ᱫᱷᱩᱲᱤ ᱨᱮ ᱞᱚᱥᱚ ᱯᱩᱸᱰᱚ ᱪᱟᱵᱟ ᱠᱮᱫᱟ᱾ ᱯᱨᱚᱫᱷᱟᱱ ᱵᱚᱠᱚᱧ! ᱪᱷᱤ ᱮᱢᱮᱞᱮ ᱜᱚᱢᱠᱮ, ᱪᱷᱤ᱾ ᱚᱠᱟᱨᱮᱢ ᱫᱚᱦᱚᱭᱟ ᱟᱢᱟᱜ ᱢᱟᱹᱱ ᱥᱚᱱᱢᱟᱱ? ᱢᱟ ᱮᱱᱠᱷᱟᱱ ᱮᱢᱮᱞᱮ ᱜᱚᱢᱠᱮ, ᱴᱟᱴᱟ, ᱵᱟᱭ ᱵᱟᱭ᱾ ᱵᱟᱝ, ᱱᱚᱣᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱥᱚᱱᱚᱛ, ᱛᱮᱦᱮᱧ ᱱᱟᱧ ᱵᱟᱲᱟᱭᱮᱫᱟ ᱱᱩᱱᱟᱹᱜ ᱞᱟᱛᱟᱨ ᱰᱟᱦᱟᱨ ᱛᱮᱢ ᱟᱬᱜᱚ ᱟᱠᱟᱱᱟ᱾ ᱤᱧᱟᱜ ᱜᱮᱢ ᱡᱚᱢ ᱧᱩᱭᱟ ᱟᱨ ᱤᱧᱟᱜ ᱜᱮᱢ ᱛᱟᱦᱟᱨ ᱛᱟᱭᱟ, ᱟᱨ ᱤᱧ ᱫᱚ ᱱᱚᱣᱟ ᱵᱟᱱᱟᱨ ᱢᱮᱫ ᱛᱤᱧ ᱠᱚᱭᱚᱜ ᱡᱚᱝᱟ ᱵᱟᱝ? ᱥᱮᱨᱟᱞᱤ ᱵᱤᱴᱤ, ᱦᱟᱯᱮ ᱛᱤᱸᱜᱩ ᱞᱮᱱ ᱵᱤᱱ ᱥᱮ᱾ ᱟᱢ ᱫᱚ ᱚᱱᱟ ᱥᱟᱭᱠᱮᱞ ᱵᱟᱭ ᱠᱟᱛᱮ ᱚᱲᱟᱜ ᱥᱮᱱ ᱪᱟᱞᱟᱜ ᱢᱮ, ᱟᱨ ᱟᱢ ᱟᱭᱳ ᱞᱟᱛᱟᱨ ᱠᱩᱞᱦᱤ ᱥᱮᱱ ᱮ ᱪᱟᱞᱟᱣ ᱟᱠᱟᱱᱟ, ᱯᱟᱸᱡᱟ ᱟᱹᱜᱩᱭᱟᱢ᱾ ᱦᱳᱭ ᱵᱟᱵᱟ, ᱪᱟᱞᱟᱜ ᱠᱟᱹᱱᱟᱹᱧ᱾ ᱥᱚᱱᱚᱛ, 12 ᱥᱮᱨᱢᱟ ᱤᱧᱟᱹᱜ ᱚᱲᱟᱜ ᱨᱮ ᱜᱩᱛᱤᱢ ᱛᱟᱦᱮᱸ ᱠᱟᱱᱟ, ᱢᱮᱱᱠᱷᱟᱱ ᱢᱮᱱᱠᱷᱟᱱ? ᱢᱮᱱᱠᱷᱟᱱ ᱛᱮᱦᱮᱧ ᱫᱚ ᱢᱟᱜᱽ ᱢᱟᱥ ᱩᱛᱟᱹᱨ ᱠᱮᱫᱟ᱾ ᱱᱚᱣᱟ ᱫᱚ ᱪᱮᱫ ᱮᱢ ᱞᱟᱹᱭᱫᱟ ᱦᱚᱯᱚᱱ ᱵᱟ? ᱦᱮᱸ, ᱱᱚᱣᱟ ᱡᱟᱦᱟᱸᱧ ᱞᱟᱹᱭᱫᱟ, ᱥᱟᱹᱨᱤᱜᱤᱧ ᱞᱟᱹᱭᱫᱟ᱾ ᱦᱚᱯᱚᱱ ᱵᱟ᱾ ᱱᱩᱱᱟᱹᱜ ᱵᱮᱵᱟᱹᱲᱤᱡ ᱰᱟᱦᱟᱨ ᱛᱮᱢ ᱟᱬᱜᱚ ᱟᱠᱟᱱᱟ, ᱛᱮᱦᱮᱧ ᱱᱟᱧ ᱵᱟᱲᱟᱭ ᱠᱮᱫᱟ᱾ 12 ᱥᱮᱨᱢᱟ ᱞᱮᱠᱟ ᱤᱧᱟᱹᱜ ᱚᱲᱟᱜ ᱨᱮ ᱜᱩᱛᱤᱢ ᱛᱟᱦᱮᱸ ᱠᱟᱱᱟ, ᱢᱮᱱᱠᱷᱟᱱ ᱛᱮᱦᱮᱧ ᱟᱢ ᱤᱧᱟᱹᱜ ᱢᱟᱹᱱ ᱥᱚᱱᱢᱟᱱ ᱡᱚᱛᱚ ᱦᱟᱥᱟ ᱫᱷᱩᱲᱤ ᱨᱮᱢ ᱞᱮᱣᱴᱟ ᱞᱚᱴᱚᱢ ᱪᱟᱵᱟ ᱠᱮᱫ ᱛᱤᱧᱟ᱾ ᱵᱟᱝ ᱦᱚᱯᱚᱱ ᱵᱟ, ᱵᱟᱝ᱾ ᱱᱚᱣᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱟᱢᱟᱜ ᱞᱚᱞᱚ ᱢᱟᱭᱟᱢ ᱛᱮ ᱜᱚᱲᱟᱣ ᱟᱠᱟᱱ ᱞᱮᱠᱟ ᱱᱩᱭ ᱥᱚᱱᱚᱛ ᱟᱢᱟᱜ ᱵᱟᱹᱲᱤᱡᱟᱜ ᱛᱤᱥ ᱦᱚᱸ ᱵᱟᱭ ᱨᱤᱠᱟᱹ ᱟᱠᱟᱫᱟ ᱦᱚᱯᱚᱱ ᱵᱟ᱾ ᱵᱟᱹᱲᱤᱡᱟᱜ ᱵᱟᱭ ᱨᱤᱠᱟᱹ ᱟᱠᱟᱫᱟ᱾ ᱮᱠᱟᱞ ᱵᱟᱢ ᱨᱤᱠᱟᱹ ᱟᱠᱟᱫᱟ᱾ ᱥᱚᱱᱚᱛ, ᱵᱚᱰᱮ ᱫᱟᱜ ᱛᱮ ᱤᱧ ᱫᱚ ᱟᱞᱚᱢ ᱟᱵᱩᱛᱩᱢᱤᱧᱟ᱾ ᱦᱚᱯᱚᱱ ᱵᱟ, ᱯᱟᱹᱛᱭᱟᱹᱣ ᱢᱮ ᱦᱚᱯᱚᱱ ᱵᱟ, ᱤᱧ ᱫᱚ ᱪᱮᱫ ᱦᱚᱸ ᱵᱟᱹᱲᱤᱡ ᱫᱚ ᱵᱟᱹᱧ ᱠᱟᱹᱢᱤ ᱟᱠᱟᱫᱟ᱾ ᱴᱷᱤᱠ ᱜᱮᱭᱟ, ᱵᱟᱢ ᱠᱟᱹᱢᱤ ᱟᱠᱟᱫᱟ᱾ ᱞᱟᱹᱭ ᱦᱚᱪᱚ ᱟᱢ ᱠᱷᱚᱡᱚᱜ ᱠᱟᱱᱟ᱾ ᱵᱟᱢ ᱠᱟᱹᱢᱤ ᱟᱠᱟᱫᱟ ᱵᱟᱝ? ᱤᱧ ᱫᱚ ᱪᱮᱫ ᱵᱟᱹᱲᱤᱡ ᱫᱚ ᱵᱟᱹᱧ ᱠᱟᱹᱢᱤ ᱟᱠᱟᱫᱟ᱾ ᱵᱟᱢ ᱠᱟᱹᱢᱤ ᱟᱠᱟᱫᱟ ᱮᱠᱫᱚᱢ᱾ ᱱᱤᱛ ᱜᱮ, ᱱᱤᱛ ᱜᱮ ᱤᱧᱟᱹᱜ ᱚᱲᱟᱜ ᱠᱷᱚᱱᱟᱜ ᱚᱰᱚᱠ ᱪᱟᱞᱟᱣ ᱜᱚᱫᱚᱜ ᱢᱮ᱾ ᱚᱠᱟᱨᱤᱧ ᱪᱟᱞᱟᱜᱼᱟ ᱦᱚᱯᱚᱱ ᱵᱟ? ᱪᱮᱫ ᱜᱮ ᱵᱟᱝ ᱤᱧ ᱡᱚᱢᱟ, ᱚᱠᱟ ᱨᱮᱜᱮ ᱵᱟᱝ ᱤᱧ ᱛᱟᱦᱮᱱᱟ᱾ ᱪᱮᱫ ᱮᱢ ᱡᱚᱢᱟ ᱵᱟᱢ ᱡᱚᱢᱟ, ᱚᱱᱟ ᱧᱮᱞ ᱞᱟᱹᱜᱤᱫ ᱤᱧ ᱫᱚ ᱪᱮᱞᱮ ᱦᱚᱸ ᱵᱟᱝ ᱠᱟᱱᱟ᱾ ᱦᱚᱯᱚᱱ ᱵᱟ᱾ ᱞᱚᱜᱚᱱ ᱢᱮᱛᱟᱢ ᱠᱟᱹᱱᱟᱹᱧ, ᱤᱧᱟᱹᱜ ᱚᱲᱟᱜ ᱠᱷᱚᱱᱟᱜ ᱚᱰᱚᱠ ᱪᱟᱞᱟᱣ ᱜᱚᱫᱚᱜ ᱢᱮ᱾ ᱦᱚᱯᱚᱱ ᱵᱟ, ᱤᱧᱟᱹᱜ ᱵᱟᱨ ᱡᱟᱸᱜᱟ ᱛᱤᱸᱜᱩ ᱛᱟᱦᱮᱱ ᱟᱹᱭᱫᱟᱹᱨ ᱛᱮ ᱤᱢᱟᱹᱧ ᱢᱮ ᱦᱚᱯᱚᱱ ᱵᱟ᱾ ᱤᱧᱟᱹᱜ ᱵᱟᱨ ᱡᱟᱸᱜᱟ ᱛᱤᱸᱜᱩ ᱛᱟᱦᱮᱱ ᱟᱹᱭᱫᱟᱹᱨ ᱛᱮ ᱤᱢᱟᱹᱧ ᱢᱮ᱾ ᱦᱮᱸ, ᱱᱤᱭᱟᱹ ᱡᱟᱸᱜᱟ ᱥᱟᱵ ᱫᱚ ᱵᱟᱝ ᱦᱩᱭᱩᱜ ᱛᱟᱢᱟ᱾ ᱞᱚᱜᱚᱱ ᱢᱮᱛᱟᱢ ᱠᱟᱹᱱᱟᱹᱧ, ᱚᱰᱚᱠ ᱪᱟᱞᱟᱣ ᱜᱚᱫᱚᱜ ᱢᱮ᱾ ᱦᱚᱯᱚᱱ ᱵᱟ᱾ ᱦᱟᱱᱮ ᱛᱟᱢ, ᱟᱜᱼᱥᱟᱨ ᱵᱟᱱᱟᱢ᱾ ᱡᱤᱭᱚᱱ ᱰᱚᱸᱜᱟ᱾ ᱞᱚᱜᱚᱱ ᱚᱰᱚᱠ ᱪᱟᱞᱟᱣ ᱜᱚᱫᱚᱜ ᱢᱮ᱾ ᱵᱚᱦᱮᱞ ᱪᱟᱞᱟᱜ ᱠᱟᱱ ᱡᱤᱭᱚᱱ ᱰᱚᱸᱜᱟ᱾ ᱵᱚᱦᱮᱞ ᱪᱟᱞᱟᱜ ᱠᱟᱱ ᱵᱟᱱᱟᱢ ᱨᱮᱱᱟᱜ ᱱᱟᱱᱟ ᱛᱟᱨ ᱛᱮ ᱫᱩᱠ ᱨᱟᱦᱟ ᱫᱩᱧ ᱠᱚᱴᱟᱵ ᱨᱟᱠᱟᱵᱟ᱾ ᱵᱟᱱᱟᱢ ᱨᱮᱱᱟᱜ ᱱᱟᱱᱟ ᱛᱟᱨ ᱛᱮ ᱫᱩᱠ ᱪᱮᱫ ᱞᱟᱹᱜᱤᱫ ᱵᱚᱭᱦᱟᱭ ᱵᱟᱯᱟᱜ ᱮᱱ? ᱢᱟᱭᱟᱢ ᱛᱟᱦᱮᱱ ᱜᱤᱨᱤ ᱵᱟᱹᱥᱤ ᱨᱮ᱾ ᱪᱮᱫ ᱞᱟᱹᱜᱤᱫ ᱵᱚᱭᱦᱟᱭ ᱵᱟᱯᱟᱜ ᱮᱱ? ᱪᱮᱫ ᱠᱷᱟᱹᱛᱤᱨ ᱫᱩᱞᱟᱹᱲ ᱠᱟᱥᱟᱭᱮᱱ? ᱪᱮᱫᱟᱜ ᱤᱧ ᱫᱟᱞᱮ ᱠᱟᱱᱟ, ᱵᱟᱹᱧ ᱫᱟᱞᱮ ᱠᱟᱱᱟ? ᱟᱢ ᱫᱚ ᱱᱚᱣᱟ ᱧᱮᱞ ᱨᱤᱱᱤᱡ ᱫᱚ ᱪᱮᱞᱮ ᱦᱚᱸ ᱵᱟᱝ ᱠᱟᱱᱟᱢ, ᱥᱚᱦᱟᱭ᱾ ᱟᱫᱚ ᱟᱞᱚᱢ ᱫᱟᱞᱮ ᱦᱚᱯᱚᱱ ᱵᱟ᱾ ᱟᱢ ᱦᱚᱸ ᱱᱚᱣᱟ ᱨᱤᱱᱤᱡ ᱜᱩᱛᱤ ᱠᱟᱱᱟᱢ, ᱜᱩᱛᱤ ᱞᱮᱠᱟ ᱛᱟᱦᱮᱱ ᱢᱮ᱾ ᱦᱚᱯᱚᱱ ᱵᱟ᱾ ᱩᱭᱦᱟᱹᱨ ᱢᱮ ᱥᱮ ᱮᱦᱚ ᱠᱷᱮᱨᱣᱟ, ᱫᱤᱥᱟᱹᱭ ᱢᱮ ᱥᱮ ᱮᱦᱚ ᱢᱩᱨᱩ᱾ ᱟᱢ ᱫᱚ ᱛᱮᱦᱮᱧ ᱚᱠᱟ ᱯᱟᱲ ᱨᱮ ᱯᱟᱹᱣᱲᱤ ᱢᱟᱲᱟᱝᱟ? ᱟᱢ ᱫᱚ ᱛᱮᱦᱮᱧ ᱚᱠᱟ ᱯᱟᱲ ᱨᱮ ᱯᱟᱹᱣᱲᱤ ᱢᱟᱲᱟᱝᱟ? ᱥᱚᱦᱟᱱ, ᱟᱢ ᱫᱚ ᱡᱟᱹᱱᱤᱡ ᱵᱟᱢ ᱵᱟᱲᱟᱭᱟ, ᱱᱩᱭ ᱫᱚ ᱢᱤᱫᱴᱟᱝ ᱯᱟᱹᱡᱤ ᱵᱚᱫᱢᱟᱥ᱾ ᱨᱩᱣᱟᱹᱲ ᱢᱮ ᱠᱷᱮᱨᱣᱟ ᱨᱟᱡᱽᱱᱤᱛᱤ ᱠᱚ, ᱚᱲᱟᱜ ᱫᱩᱣᱟᱹᱨ ᱥᱚᱝᱥᱟᱨ ᱜᱷᱟᱨᱚᱸᱡᱽ ᱠᱮᱴᱮᱡ ᱛᱟᱢ᱾ ᱵᱳᱜᱮ ᱵᱟᱹᱲᱤᱡ ᱥᱮᱨᱢᱟ ᱪᱟᱸᱫᱚ ᱡᱷᱚᱛᱚ ᱛᱩᱞᱟᱹ ᱡᱚᱠᱷᱟᱭᱟ᱾ ᱵᱳᱜᱮ ᱵᱟᱹᱲᱤᱡ ᱥᱮᱨᱢᱟ ᱪᱟᱸᱫᱚ ᱡᱷᱚᱛᱚ ᱛᱩᱞᱟᱹ ᱡᱚᱠᱷᱟᱭᱟ᱾ ᱥᱚᱦᱟᱱ, ᱱᱩᱭᱟᱜ ᱯᱷᱚᱠᱨᱟ ᱫᱚ ᱟᱫᱚ ᱟᱢ ᱦᱚᱸ ᱟᱞᱚᱢ ᱟᱸᱡᱚᱢᱟ᱾ ᱟᱢ ᱫᱚ ᱫᱟᱠᱟ ᱫᱟᱜ ᱢᱟᱹᱰᱤ ᱠᱚ ᱡᱚᱢ ᱠᱟᱛᱮ ᱟᱢᱟᱜ ᱠᱟᱹᱢᱤ ᱧᱮᱞ ᱛᱟᱢ᱾ ᱠᱟᱱᱟ᱾ ᱦᱚᱯᱚᱱ ᱵᱟ᱾ ᱢᱩᱪᱟᱹᱫ ᱞᱮᱠᱟᱧ ᱢᱮᱛᱟᱢ ᱠᱟᱱᱟ, ᱞᱚᱜᱚᱱ ᱤᱧᱟᱹᱜ ᱚᱲᱟᱜ ᱠᱷᱚᱱᱟᱜ ᱚᱰᱚᱠ ᱪᱟᱞᱟᱣ ᱜᱚᱫᱚᱜ ᱢᱮ᱾ ᱦᱚᱯᱚᱱ ᱵᱟ᱾ ᱦᱚᱯᱚᱱ ᱵᱟ᱾ ᱧᱤᱫᱟᱹ ᱵᱮᱲᱟ ᱨᱮ ᱢᱮᱛᱟ ᱫᱚ ᱟᱞᱚᱢ ᱡᱚᱨᱚᱭᱟ᱾ ᱫᱩ ᱟᱢ ᱫᱚ ᱚᱲᱟᱜ ᱛᱮ ᱪᱟᱞᱟᱜ ᱢᱮ᱾ ᱤᱧ ᱮᱥᱠᱟᱨ ᱫᱚ ᱵᱟᱹᱧ ᱨᱩᱣᱟᱹᱲᱟ ᱥᱚᱱᱚᱛ ᱫᱟ᱾ ᱟᱢ ᱦᱚᱸᱧ ᱤᱫᱤ ᱛᱚᱨᱟ ᱢᱮᱭᱟ᱾ ᱢᱮᱱᱠᱷᱟᱱ ᱚᱠᱟᱨᱮᱢ ᱫᱚᱦᱚᱧᱟ? ᱪᱮᱫᱟᱜ? ᱤᱧ ᱚᱠᱟᱨᱤᱧ ᱛᱟᱦᱮᱱᱟ, ᱚᱸᱰᱮ ᱜᱤᱧ ᱫᱚᱦᱚ ᱢᱮᱭᱟ᱾ ᱪᱮᱫ ᱞᱟᱝ ᱡᱚᱢᱟ? ᱤᱧ ᱵᱟᱠᱷᱨᱟ ᱢᱤᱫ ᱵᱟᱹᱴᱤ ᱫᱟᱠᱟ ᱜᱮ ᱦᱟᱯᱟᱴᱤᱧ ᱠᱟᱛᱮ ᱞᱟᱝ ᱡᱚᱢᱟ᱾ ᱥᱚᱦᱟᱜᱽ ᱵᱟᱹᱵᱩ, ᱫᱟᱠᱟ ᱢᱟᱹᱲᱤ ᱡᱚᱢ ᱠᱟᱛᱮ ᱜᱟᱹᱭ ᱢᱮᱨᱚᱢ ᱟᱲᱟᱜ ᱤᱫᱤ ᱠᱚᱢ ᱞᱚᱜᱚᱱ᱾ ᱵᱟᱹᱵᱩ, ᱟᱢ ᱫᱚ ᱚᱲᱟᱜ ᱨᱮᱠᱚ ᱦᱚᱦᱚᱣᱟᱢ ᱠᱟᱱᱟ ᱭᱟ᱾ ᱫᱩ ᱟᱢ ᱫᱚ ᱚᱲᱟᱜ ᱛᱮ ᱨᱩᱣᱟᱹᱲ ᱪᱟᱞᱟᱜ ᱢᱮ, ᱟᱨ ᱵᱟᱝᱠᱷᱟᱱ ᱟᱢ ᱦᱚᱸ ᱤᱧ ᱞᱮᱠᱟ ᱫᱚᱢᱮ ᱠᱚ ᱫᱟᱞ ᱢᱮᱭᱟ ᱭᱟ, ᱫᱚᱢᱮ ᱠᱚ ᱫᱟᱞ ᱢᱮᱭᱟ᱾ ᱪᱤᱠᱟᱹᱛᱮᱧ ᱦᱤᱲᱤᱧ ᱫᱟᱲᱮᱭᱟᱭᱟ ᱟᱞᱟᱝ ᱛᱟᱞᱟ ᱵᱚᱭᱦᱟ ᱥᱟᱹᱜᱟᱹᱭ? ᱚᱱᱟ ᱛᱮᱜᱮ ᱛᱚᱭᱟ ᱟᱡ ᱢᱩᱱ ᱢᱩᱱ ᱛᱮᱜᱮ ᱤᱧᱟᱹᱜ ᱚᱱᱛᱚᱨ ᱡᱤᱣᱤ ᱠᱷᱚᱱ ᱩᱢᱞᱟᱹᱣ ᱚᱰᱚᱠᱚᱜ ᱠᱟᱱᱟ᱾ ᱤᱧ ᱫᱩᱧ ᱪᱟᱞᱟᱜ ᱠᱟᱱᱟ ᱵᱚᱭᱦᱟ, ᱟᱢ ᱦᱤᱲᱤᱧ ᱵᱟᱹᱜᱤ ᱠᱟᱛᱮ᱾ ᱤᱧ ᱫᱩᱧ ᱪᱟᱞᱟᱜ ᱠᱟᱱᱟ ᱵᱚᱭᱦᱟ, ᱟᱢ ᱦᱤᱲᱤᱧ ᱵᱟᱹᱜᱤ ᱠᱟᱛᱮ᱾ ᱧᱟᱯᱟᱢ ᱨᱩᱣᱟᱹᱲ ᱟᱞᱟᱝ ᱥᱮ ᱵᱟᱝ, ᱦᱟᱯᱮ ᱡᱮᱣᱮᱫ ᱛᱟᱦᱮᱱ ᱛᱮ᱾ ᱧᱟᱯᱟᱢ ᱨᱩᱣᱟᱹᱲ ᱟᱞᱟᱝ ᱥᱮ ᱵᱟᱝ, ᱦᱟᱯᱮ ᱡᱮᱣᱮᱫ ᱛᱟᱦᱮᱱ ᱛᱮ᱾ ᱡᱚᱲᱟᱣ ᱞᱮᱱᱟ ᱥᱟᱹᱜᱟᱹᱭ ᱵᱚᱭᱦᱟ, ᱤᱧ ᱫᱚ ᱵᱟᱱᱟᱢ ᱟᱢ ᱛᱚᱛᱟ᱾ ᱡᱚᱲᱟᱣ ᱞᱮᱱᱟ ᱥᱟᱹᱜᱟᱹᱭ ᱵᱚᱭᱦᱟ, ᱤᱧ ᱫᱚ ᱵᱟᱱᱟᱢ ᱟᱢ ᱫᱚᱛᱟ᱾ ᱩᱨᱩᱢ ᱞᱮᱱᱟ ᱞᱟᱝ ᱵᱚᱭᱦᱟ, ᱤᱧ ᱫᱚ ᱟᱢ᱾ ᱵᱟᱢ ᱫᱚᱥᱟ᱾ ᱩᱨᱩᱢ ᱞᱮᱱᱟ ᱞᱟᱝ ᱵᱚᱭᱦᱟ, ᱤᱧ ᱫᱚ ᱟᱢ ᱫᱚᱥᱟ᱾ ᱟᱨ ᱵᱟᱝᱠᱷᱟᱱ ᱵᱟᱱᱟᱢ ᱵᱚᱭᱦᱟ ᱵᱟᱝ ᱜᱮ ᱪᱚᱨᱟᱦᱟ᱾ ᱟᱨ ᱵᱟᱝᱠᱷᱟᱱ ᱵᱟᱱᱟᱢ ᱵᱚᱭᱦᱟ ᱵᱟᱝ ᱜᱮ ᱪᱚᱨᱟᱦᱟ᱾ ᱵᱟᱝᱠᱷᱟᱱ ᱥᱟᱨ ᱵᱚᱭᱦᱟ ᱪᱤᱠᱟᱹᱛᱮᱢ ᱛᱮᱨᱟᱝᱟ? ᱵᱟᱝᱠᱷᱟᱱ ᱥᱟᱨ ᱵᱚᱭᱦᱟ ᱪᱤᱠᱟᱹᱛᱮᱢ ᱛᱮᱨᱟᱝᱟ? ᱥᱚᱱᱚᱛ᱾ ᱥᱚᱱᱚᱛ ᱫᱟ᱾ ᱥᱚᱱᱚᱛ᱾ ᱥᱚᱱᱚᱛ, ᱛᱮᱦᱮᱧ ᱱᱚᱝᱠᱟ ᱟᱞᱮ ᱵᱟᱹᱧ ᱵᱟᱲᱟᱭᱟ᱾ ᱥᱚᱦᱟᱜᱽ ᱵᱮᱜᱚᱨ ᱵᱟᱹᱧ ᱵᱟᱲᱟᱭᱟ᱾ ᱥᱚᱱᱚᱛ ᱫᱟ᱾ ᱳ ᱦᱟᱭ ᱨᱮ, ᱴᱚᱠ ᱡᱤᱵᱚᱱ ᱵᱟᱲᱮ ᱵᱟᱦᱟ, ᱞᱚᱵᱚᱜ ᱞᱚᱵᱚᱜ᱾ ᱥᱮᱨᱟᱞᱤ, ᱥᱩᱞᱩᱠ ᱥᱟᱹᱜᱟᱹᱭ ᱠᱟᱛᱷᱟ ᱛᱮ ᱡᱚᱠᱷᱚᱱ ᱵᱟᱢ ᱟᱯᱱᱟᱨ ᱞᱮᱱᱟ, ᱚᱱᱟ ᱛᱮᱜᱮ ᱛᱚ ᱟᱢᱤᱡ ᱩᱱᱤ ᱵᱚᱰᱤᱜᱟᱨᱰ, ᱢᱟᱱᱮ ᱜᱩᱛᱤ ᱠᱚᱲᱟ ᱥᱚᱱᱚᱛ, ᱤᱧᱟᱜ ᱪᱤᱜᱟᱹᱨᱤ ᱠᱟᱛᱷᱟ ᱛᱮ ᱟᱯᱮ ᱚᱲᱟᱜ ᱠᱷᱚᱱᱤᱧ ᱪᱷᱩᱰᱟᱹᱨ ᱦᱚᱪᱚ ᱠᱮᱫᱮᱭᱟ᱾ ᱱᱤᱛᱚᱜ ᱫᱚᱧ ᱛᱟᱦᱮᱱᱟ ᱫᱚᱥᱟᱨ ᱚᱯᱟᱨᱮᱥᱚᱱ, ᱢᱟᱱᱮ ᱥᱚᱦᱟᱜᱟᱜ ᱯᱟᱞᱟ᱾ ᱩᱱᱤ ᱦᱚᱸ ᱡᱟᱦᱟᱸ ᱞᱮᱠᱟ ᱠᱟᱛᱮ ᱜᱮ ᱪᱷᱚᱞᱮ ᱵᱚᱞᱮ ᱠᱚᱣᱥᱚᱞᱮ ᱟᱯᱮ ᱚᱲᱟᱜ ᱠᱷᱚᱱ ᱫᱩᱧ ᱪᱷᱩᱰᱟᱹᱨ ᱦᱚᱪᱚᱭ ᱜᱮᱭᱟ᱾ ᱛᱟᱦᱮᱸᱭᱮᱱᱟᱹᱧ ᱫᱚᱥᱟᱨ ᱚᱯᱟᱨᱮᱥᱚᱱ ᱯᱷᱩᱞ ᱥᱟᱠᱥᱮᱥᱯᱷᱩᱞ ᱞᱟᱹᱜᱤᱫ ᱞᱚᱜᱽᱱᱚ ᱛᱟᱺᱜᱤ ᱨᱮ᱾ ᱚᱠᱚᱭ ᱛᱟᱺᱜᱤ ᱨᱮ ᱢᱮᱱᱟᱢᱟ, ᱢᱟᱢᱚ? ᱟᱢ ᱛᱟᱺᱜᱤ ᱨᱮ, ᱵᱷᱟᱹᱜᱽᱱᱟᱹ᱾ ᱤᱧ ᱛᱟᱺᱜᱤ ᱨᱮ, ᱢᱟᱢᱚ? ᱦᱮᱸ, ᱦᱮᱸ, ᱟᱢ ᱛᱟᱺᱜᱤ ᱨᱮ᱾ ᱟᱞᱚᱢ ᱦᱩᱞᱟᱹᱥ ᱵᱷᱟᱜᱟᱜᱼᱟ ᱵᱷᱟᱹᱜᱽᱱᱟᱹ᱾ ᱢᱟᱢᱚ᱾ ᱟᱢᱟᱜ ᱛᱟᱭᱚᱢ ᱨᱮ ᱢᱮᱱᱟᱭᱟ ᱟᱢ ᱢᱟᱢᱚ ᱯᱟᱛᱟᱞ ᱢᱟᱱᱰᱤ᱾ ᱟᱢ ᱠᱤᱢ ᱠᱷᱚᱡᱚᱜᱼᱟ ᱵᱷᱟᱹᱜᱽᱱᱟᱹ, ᱤᱧᱟᱜ ᱢᱚᱱᱮ ᱡᱤᱣᱤ ᱨᱮᱱᱟᱜ ᱟᱸᱥ ᱠᱩᱠᱢᱩ, ᱡᱤᱣᱤ ᱨᱮᱱᱟᱜ ᱛᱮᱛᱟᱝ ᱛᱮᱛᱟᱥ ᱢᱤᱫ ᱟᱪᱟᱨ ᱥᱮᱨᱢᱟ ᱡᱟᱹᱲᱤ ᱛᱮ ᱜᱚᱥᱚ ᱢᱟᱹᱰᱩ ᱨᱤᱛᱚᱱ! ᱵᱟᱝ, ᱢᱟᱢᱟ, ᱵᱟᱝ! ᱟᱢ ᱠᱤᱢ ᱠᱷᱚᱡᱚᱜᱼᱟ ᱵᱷᱟᱹᱜᱽᱱᱟᱹ, ᱦᱳᱭ, ᱤᱧᱟᱜ ᱦᱚᱲᱢᱚ ᱢᱟᱭᱟᱢ ᱡᱩᱣᱟᱹᱱ ᱡᱩᱰᱟᱹᱥᱤ ᱥᱮᱸᱜᱮᱞ ᱛᱮ ᱞᱚ ᱟᱛᱟᱨ ᱦᱚᱪᱚᱣᱟᱱ? ᱵᱟᱝ, ᱛᱤᱥ ᱨᱮᱦᱚᱸ ᱵᱟᱹᱧ ᱠᱚᱨᱟᱣ ᱦᱚᱪᱚᱣᱟᱜᱼᱟ ᱢᱟᱢᱚ, ᱛᱤᱥ ᱨᱮᱦᱚᱸ ᱵᱟᱝ᱾ ᱚᱱᱟᱛᱮᱧ ᱢᱮᱛᱟᱢ ᱠᱟᱱᱟ ᱵᱷᱟᱹᱜᱽᱱᱟᱹ᱾ ᱢᱟᱢᱚ᱾ ᱱᱮ ᱥᱟᱵ ᱢᱮ ᱡᱤᱣᱤ ᱵᱟᱧᱪᱟᱣ ᱥᱮᱸᱜᱮᱞ ᱴᱩᱴᱤ᱾ ᱟᱨ ᱚᱯᱟᱨᱮᱥᱚᱱ ᱥᱤᱜᱤᱞ ᱞᱟᱥᱮᱨ ᱠᱟᱴᱟᱨᱤ᱾ ᱢᱮᱱᱠᱷᱟᱱ ᱪᱮᱫ ᱚᱯᱟᱨᱮᱥᱚᱱ ᱦᱩᱭᱩᱜᱼᱟ ᱢᱟᱢᱚ? ᱚᱯᱟᱨᱮᱥᱚᱱ ᱫᱚ ᱦᱩᱭᱩᱜ ᱠᱟᱱᱟ ᱵᱷᱟᱹᱜᱽᱱᱟᱹ, ᱚᱱᱮ ᱧᱮᱞᱚᱜ ᱠᱟᱱ ᱚᱱᱟ ᱥᱚᱠᱲᱟ ᱵᱩᱞᱟᱹᱱ ᱪᱟᱞᱟᱜ ᱢᱮ᱾ ᱤᱱᱟᱹ ᱛᱟᱭᱱᱚᱢ? ᱪᱟᱞᱟᱣ ᱠᱟᱛᱮ ᱧᱮᱞ ᱠᱚᱢ, ᱢᱤᱫ ᱜᱚᱴ ᱜᱟᱹᱭ ᱢᱮᱨᱚᱢ ᱠᱚ ᱟᱹᱛᱤᱧ ᱠᱟᱱᱟ᱾ ᱡᱟᱜᱮᱢ ᱫᱟᱲᱮᱭᱟᱠᱚᱣᱟ, ᱚᱱᱟ ᱞᱟᱥᱮᱨ ᱠᱟᱹᱴᱟᱹᱨᱤ ᱛᱮ ᱢᱟ ᱠᱮᱡᱮ ᱠᱮᱡᱮ ᱠᱟᱛᱮ ᱛᱟᱯᱟᱫ ᱜᱤᱰᱤ ᱩᱰᱩᱠ ᱠᱚ ᱢᱮ᱾ ᱱᱚᱣᱟ ᱨᱮ ᱟᱢᱟᱜ ᱯᱨᱚᱵᱞᱮᱢ? ᱱᱳ ᱯᱨᱚᱵᱞᱮᱢ ᱢᱟᱢᱟ, ᱱᱳ problem. Thank you ᱢᱟᱭ ᱟᱹᱠᱤᱞ ᱵᱷᱟᱹᱜᱽᱱᱟᱹ, thank you. ᱚᱱᱟ ᱛᱮᱠᱚ ᱢᱮᱱᱟ, ᱢᱟᱢᱚ ᱵᱷᱟᱹᱜᱽᱱᱟᱹ ᱡᱟᱦᱟᱸ ᱨᱮ, ᱟᱡᱷᱟᱴ ᱛᱟᱦᱮᱱᱟ ᱚᱸᱰᱮ ᱪᱤᱠᱟᱹᱨᱮ? ᱥᱟᱹᱨᱤᱜᱮ ᱥᱚᱱᱚᱛ ᱫᱟ, ᱟᱢ ᱫᱚ ᱡᱟᱹᱱᱤᱡ ᱵᱟᱢ ᱩᱭᱦᱟᱹᱨ ᱮᱫᱟ ᱟᱞᱟᱝᱟᱜ ᱡᱤᱭᱚᱱ ᱨᱮᱱᱟᱜ ᱫᱩᱠ ᱞᱮ ᱞᱟᱜᱟᱣ᱾ ᱢᱤᱫ ᱢᱟᱭᱟᱢ ᱛᱮ ᱜᱚᱲᱟᱣ ᱜᱤᱫᱽᱨᱟᱹ ᱵᱟᱝ ᱠᱟᱱ ᱨᱮᱦᱚᱸ ᱞᱟᱝ, ᱢᱤᱫᱴᱟᱝ ᱵᱤᱪᱷᱱᱟᱹ ᱨᱮ, ᱢᱤᱫᱴᱟᱝ ᱵᱟᱹᱴᱤ ᱨᱮ, ᱢᱤᱫᱴᱟᱝ ᱚᱲᱟᱜ ᱨᱮ ᱜᱩᱛᱤ ᱠᱟᱛᱮ ᱞᱟᱝ ᱦᱟᱨᱟ ᱵᱩᱨᱩ ᱞᱮᱱᱟ᱾ ᱦᱟᱭ ᱨᱮ᱾ ᱮᱸᱜᱟ ᱟᱯᱟ ᱠᱷᱚᱱ ᱴᱩᱣᱟᱹᱨ ᱜᱩᱛᱤ ᱠᱚᱲᱟ ᱡᱚᱲᱟᱣ ᱞᱮᱱ ᱵᱚᱭᱦᱟ ᱥᱟᱹᱜᱟᱹᱭ, ᱚᱱᱟ ᱦᱚᱸ ᱵᱟᱢ ᱧᱮᱞ ᱥᱟᱦᱟᱣ ᱞᱮᱫᱟ᱾ ᱚᱠᱟ ᱟᱹᱱᱟᱹᱲᱤ ᱫᱷᱟᱹᱨᱛᱤ ᱨᱮᱱᱟᱜ ᱚᱥᱟᱹᱜᱩᱱ ᱦᱚᱭ ᱵᱷᱟᱱᱰᱚᱞ ᱛᱮ ᱪᱚᱢ ᱜᱩᱨᱞᱟᱹᱣ ᱟᱫ ᱠᱮᱫᱟ ᱢᱤᱫ ᱰᱚᱸᱰᱮᱠ ᱛᱮ᱾ ᱥᱟᱹᱨᱫᱤ ᱥᱤᱛᱩᱝ ᱦᱟᱠᱟᱭ ᱨᱟᱸᱫᱟᱭ, ᱛᱤᱱᱟᱹᱜ ᱮᱢ ᱫᱟᱬᱟᱱᱟ ᱦᱚᱴᱚᱝ ᱦᱚᱴᱚᱝ᱾ ᱫᱩᱠ ᱢᱩᱦᱤᱢ ᱨᱮ ᱦᱟᱹᱯᱩᱫ ᱡᱤᱣᱤ ᱨᱮ ᱫᱩᱲᱩᱵ ᱡᱤᱨᱟᱹᱣ ᱞᱮᱱ ᱜᱤᱧ ᱱᱚᱣᱟ ᱫᱟᱨᱮ ᱵᱩᱴᱟᱹ ᱨᱮ᱾ ᱡᱚᱲᱟᱣ ᱞᱮᱱᱟ ᱥᱟᱹᱜᱟᱹᱭ ᱵᱚᱭᱟ, ᱤᱧ ᱫᱚ ᱵᱟᱱᱟᱢ ᱟᱢ ᱫᱚ ᱛᱟᱢ᱾ ᱡᱚᱲᱟᱣ ᱞᱮᱱᱟ ᱥᱟᱹᱜᱟᱹᱭ ᱵᱚᱭᱟ, ᱤᱧ ᱫᱚ ᱵᱟᱱᱟᱢ ᱟᱢ ᱫᱚ ᱛᱟᱢ᱾ ᱩᱨᱩᱢ ᱞᱮᱱᱟ ᱞᱟᱝ ᱵᱚᱭᱦᱟ, ᱤᱧ ᱫᱚ ᱟᱢ ᱫᱚ ᱥᱟ᱾ ᱩᱨᱩᱢ ᱞᱮᱱᱟ ᱞᱟᱝ ᱵᱚᱭᱦᱟ, ᱤᱧ ᱫᱚ ᱟᱢ ᱫᱚ ᱥᱟ᱾ ᱛᱟᱨ ᱵᱟᱝᱠᱷᱟᱱ ᱵᱟᱱᱟᱢ ᱵᱚᱭᱦᱟ ᱵᱟᱝ ᱜᱮ ᱪᱚᱨᱟᱢᱟ᱾ ᱛᱟᱨ ᱵᱟᱝᱠᱷᱟᱱ ᱵᱟᱱᱟᱢ ᱵᱚᱭᱦᱟ ᱵᱟᱝ ᱜᱮ ᱪᱚᱨᱟᱢᱟ᱾ ᱵᱟᱝᱠᱷᱟᱱ ᱥᱟᱨ ᱵᱚᱭᱦᱟ ᱪᱤᱠᱟᱹᱛᱮᱢ ᱛᱮᱨᱟᱝᱟ? ᱵᱟᱝᱠᱷᱟᱱ ᱥᱟᱨ ᱵᱚᱭᱦᱟ ᱪᱤᱠᱟᱹᱛᱮᱢ ᱛᱮᱨᱟᱝᱟ? ᱟᱦ! ᱟᱦ! ᱱᱚᱣᱟ ᱫᱚ ᱪᱮᱫ? ᱠᱩᱠᱢᱩ ᱠᱟᱹᱱᱟᱹᱧ ᱥᱮ ᱩᱭᱦᱟᱹᱨ ᱮᱫᱟᱹᱧ? ᱤᱧᱟᱹᱜ ᱵᱟᱨ ᱞᱩᱛᱩᱨ ᱨᱮ ᱛᱟᱨᱠᱮ ᱥᱟᱰᱮᱨᱚᱜ ᱠᱟᱱᱟ᱾ ᱥᱚᱱᱚᱛ ᱫᱟ, ᱟᱢᱟᱜ ᱠᱟᱹᱦᱤᱥ ᱡᱤᱣᱤ ᱨᱮᱱᱟᱜ ᱞᱩᱠᱷᱟᱹᱨᱤ ᱢᱚᱦᱚᱨ ᱟᱨ ᱱᱚᱣᱟ ᱵᱟᱨ ᱢᱮᱫ ᱥᱟᱢᱟᱝ ᱨᱮ ᱡᱷᱟᱞᱠᱟᱣ ᱨᱟᱠᱟᱵᱚᱜ ᱠᱟᱱᱟ ᱵᱤᱫᱟᱹᱭ ᱵᱮᱲᱟ ᱨᱮᱱᱟᱜ ᱞᱩᱠᱷᱟᱹᱨᱤ ᱢᱚᱦᱚᱨ᱾ ᱟᱯᱮ ᱰᱟᱝᱨᱤ ᱢᱮᱨᱚᱢ ᱠᱚ ᱞᱟᱜᱟ ᱥᱟᱢᱴᱟᱣ ᱠᱟᱛᱮ ᱦᱚᱲᱟᱜ ᱛᱤᱧ ᱞᱟᱜᱟ ᱤᱫᱤ ᱠᱚᱣᱟ᱾ ᱡᱟᱦᱟᱸ ᱞᱮᱠᱟ ᱠᱚ ᱟᱫ ᱞᱮᱢᱮᱱ ᱞᱮᱱᱠᱷᱟᱱ ᱤᱧ ᱦᱚᱸ ᱫᱚᱢᱮ ᱠᱚ ᱫᱟᱞᱤᱧᱟ ᱭᱟ᱾ ᱤᱧ ᱦᱚᱸ ᱫᱚᱢᱮ ᱠᱚ ᱫᱟᱞᱤᱧᱟ᱾ ᱮ ᱯᱟᱡᱷᱟᱲ ᱢᱟᱢᱚ, ᱚᱠᱟᱭᱱᱟᱢ ᱦᱳ ᱯᱟᱡᱷᱟᱲ ᱢᱟᱢᱚ? ᱢᱟᱢᱚ ᱦᱳ, ᱚᱠᱟᱭᱱᱟᱢ ᱦᱳ ᱢᱟᱢᱚ? ᱳ ᱯᱟᱡᱷᱟᱲ ᱢᱟᱢᱚ, ᱚᱠᱟᱭᱱᱟᱢ ᱦᱳ? ᱞᱟᱹᱭ ᱢᱮ ᱵᱷᱟᱜᱽᱱᱟᱹ, ᱞᱟᱹᱭ ᱢᱮ᱾ ᱢᱟᱢᱚ, ᱡᱟᱦᱟᱸ ᱞᱟᱹᱲᱦᱟᱹᱭ ᱨᱮ ᱤᱧᱤᱧ ᱞᱟᱦᱟᱜᱼᱟ, ᱵᱮᱡᱚ ᱫᱚ ᱵᱟᱭ ᱵᱟᱲᱟᱭᱟ᱾ ᱡᱤᱛᱠᱟᱹᱨ ᱟᱨ ᱡᱤᱛᱠᱟᱹᱨ᱾ ᱤᱧ ᱦᱚᱸᱛᱚ ᱚᱱᱟᱜᱤᱧ ᱠᱷᱚᱡᱚᱜᱼᱟ ᱵᱷᱟᱜᱽᱱᱟᱹ, ᱤᱧ ᱦᱚᱸᱛᱚ ᱚᱱᱟᱜᱤᱧ ᱠᱷᱚᱡᱚᱜᱼᱟ᱾ ᱱᱮ ᱥᱟᱵ ᱢᱮ ᱟᱢᱟᱜ ᱠᱟᱹᱨᱫᱷᱟᱹᱨᱤ ᱨᱮᱱᱟᱜ ᱠᱩᱲᱟᱹᱭ᱾ ᱯᱟᱡᱷᱟᱲ ᱠᱷᱚᱱ ᱚᱲᱟᱜ ᱨᱟᱠᱟᱵ ᱨᱮᱱᱟᱜ ᱚᱨᱡᱚ ᱜᱮ ᱡᱩᱫᱤᱧ ᱟᱛᱟᱝ ᱠᱮᱫᱟ ᱢᱟᱢᱚ, ᱛᱚᱵᱮ ᱠᱷᱟᱱ ᱢᱟᱢᱟ ᱵᱷᱟᱜᱽᱱᱟ ᱥᱟᱹᱜᱟᱹᱭ ᱫᱚ ᱪᱮᱫ ᱞᱟᱹᱜᱤᱫ? ᱥᱚᱦᱟᱜᱽ! ᱮᱭ ᱥᱚᱦᱟᱜᱽ! ᱟᱢ ᱦᱚᱸ ᱟᱫᱚ ᱤᱧᱟᱹᱜ ᱚᱲᱟᱜ ᱨᱮᱫᱚ ᱜᱩᱛᱤ ᱛᱟᱦᱮᱱ ᱫᱚ ᱵᱟᱝ ᱦᱩᱭᱩᱜ ᱛᱟᱢᱟ᱾ ᱟᱢ ᱫᱚ ᱢᱮᱨᱚᱢ ᱜᱩᱯᱤᱢ ᱪᱟᱞᱟᱣ ᱞᱮᱱᱟ ᱥᱮ ᱟᱰᱰᱟᱢ ᱪᱟᱞᱟᱣ ᱞᱮᱱᱟ? ᱟᱰᱰᱟ ᱫᱚ ᱵᱟᱝᱟ ᱦᱚᱯᱚᱱ ᱵᱟ, ᱫᱟᱨᱮ ᱵᱩᱴᱟᱹ ᱨᱮ ᱡᱤᱨᱟᱹᱜ ᱚᱠᱛᱚ ᱡᱟᱹᱯᱤᱫ ᱦᱤᱲᱤᱧ ᱠᱮᱫ ᱠᱚᱣᱟᱹᱧ᱾ ᱢᱮᱨᱚᱢ ᱯᱟᱸᱡᱟ ᱟᱹᱜᱩ ᱠᱟᱛᱮ ᱚᱲᱟᱜ ᱦᱤᱡᱩᱜ ᱢᱮ, ᱟᱨ ᱵᱟᱝᱠᱷᱟᱱ ᱤᱧᱟᱹᱜ ᱪᱷᱟᱴᱠᱟ ᱟᱞᱚᱢ ᱞᱮᱵᱮᱫᱟ᱾ ᱚᱠᱟᱨᱤᱧ ᱯᱟᱸᱡᱟ ᱠᱚᱣᱟ ᱦᱚᱯᱚᱱ ᱵᱟ? ᱚᱠᱟ ᱨᱮᱜᱮ ᱵᱟᱝᱤᱧ ᱧᱟᱢ ᱠᱚᱣᱟ᱾ ᱟᱛᱳ ᱴᱚᱞᱟ ᱯᱟᱲᱟ ᱯᱩᱲᱥᱤ ᱯᱟᱸᱡᱟ ᱠᱟᱛᱮ ᱨᱮᱦᱚᱸ ᱚᱠᱟ ᱦᱩᱫᱤᱥ ᱜᱮ ᱵᱟᱹᱧ ᱧᱟᱢ ᱞᱮᱫᱟ᱾ ᱚᱠᱟᱨᱮᱢ ᱧᱟᱢ ᱠᱚᱣᱟ, ᱵᱟᱢ ᱧᱟᱢ ᱠᱚᱣᱟ, ᱚᱱᱟ ᱫᱚ ᱤᱧ ᱫᱚ ᱵᱟᱹᱧ ᱵᱟᱲᱟᱭᱟ᱾ ᱦᱚᱯᱚᱱ ᱵᱟ, 5 ᱥᱮᱨᱢᱟ ᱜᱩᱛᱤ ᱦᱳᱲᱳ ᱟᱞᱚᱢ ᱤᱢᱟᱹᱧᱟ, ᱮᱱᱨᱮᱦᱚᱸ ᱱᱚᱣᱟ ᱚᱲᱟᱜ ᱠᱷᱚᱱ ᱫᱚ ᱟᱞᱚᱢ ᱞᱟᱜᱟ ᱩᱰᱩᱠᱤᱧᱟ ᱦᱚᱯᱚᱱ ᱵᱟ᱾ ᱢᱩᱪᱟᱹᱫ ᱞᱮᱠᱟᱧ ᱢᱮᱛᱟᱢ ᱠᱟᱱᱟ ᱥᱚᱦᱟᱜᱽ, ᱢᱮᱨᱚᱢ ᱯᱟᱸᱡᱟ ᱧᱟᱢ ᱠᱟᱛᱮ ᱦᱤᱡᱩᱜ ᱢᱮ, ᱟᱨ ᱵᱟᱠᱷᱟᱱ ᱤᱧᱟᱹᱜ ᱪᱷᱟᱴᱠᱟ ᱫᱚ ᱟᱞᱚᱢ ᱞᱮᱵᱮᱫᱟ᱾ ᱦᱚᱯᱚᱱ ᱵᱟ, ᱦᱚᱯᱚᱱ ᱵᱟ, ᱚᱠᱟᱨᱤᱧ ᱯᱟᱸᱡᱟ ᱠᱚᱣᱟ ᱦᱚᱯᱚᱱ ᱵᱟ? ᱚᱦᱚᱧ ᱧᱟᱢ ᱠᱮᱠᱚᱣᱟ᱾ ᱚᱠᱟᱨᱮᱢ ᱧᱟᱢ ᱠᱚᱣᱟ ᱥᱮ ᱵᱟᱢ ᱧᱟᱢ ᱠᱚᱣᱟ, ᱚᱱᱟ ᱫᱚ ᱤᱧ ᱫᱚ ᱵᱟᱹᱧ ᱵᱟᱲᱟᱭᱟ᱾ ᱢᱩᱪᱟᱹᱫ ᱞᱮᱠᱟᱧ ᱢᱮᱛᱟᱢ ᱠᱟᱱᱟ, ᱞᱚᱜᱚᱱ ᱢᱮᱨᱚᱢ ᱯᱟᱸᱡᱟ ᱧᱟᱢ ᱠᱚᱢ, ᱟᱹᱜᱩ ᱠᱚᱢ᱾ ᱩᱭᱦᱟᱹᱨ ᱢᱮᱥᱮ, ᱮ ᱦᱳ ᱠᱷᱮᱨᱣᱟ, ᱫᱤᱥᱟᱹᱭ ᱢᱮᱥᱮ, ᱮ ᱦᱳ ᱢᱩᱨᱩ, ᱟᱢ ᱫᱚ ᱛᱮᱦᱮᱧ ᱚᱠᱟ ᱯᱟᱲ ᱨᱮ ᱯᱟᱹᱣᱲᱤ ᱢᱟᱲᱟᱝᱟ? ᱟᱢ ᱫᱚ ᱛᱮᱦᱮᱧ ᱚᱠᱟ ᱯᱟᱲ ᱨᱮ ᱯᱟᱹᱣᱲᱤ ᱢᱟᱲᱟᱝᱟ? ᱥᱚᱦᱟᱜᱽ, ᱟᱢᱟᱜ ᱵᱷᱚᱠᱨᱟᱣ ᱫᱚ ᱵᱷᱤᱰᱤ ᱜᱚᱲᱟ ᱥᱚᱧ ᱠᱟᱱ ᱞᱮᱠᱟᱧ ᱵᱩᱡᱷᱟᱹᱣᱮᱜᱼᱟ᱾ ᱦᱚᱯᱚᱱ ᱵᱟ! ᱞᱚᱜᱚᱱ ᱢᱮᱛᱟᱢ ᱠᱟᱹᱱᱟᱹᱧ, ᱱᱚᱣᱟ ᱚᱲᱟᱜ ᱠᱷᱚᱱᱟᱜ ᱩᱰᱩᱠ ᱪᱟᱞᱟᱣ ᱜᱚᱫᱚᱜ᱾ ᱨᱩᱣᱟᱹᱲ ᱢᱮ ᱠᱷᱮᱨᱣᱟ ᱨᱟᱡᱽᱱᱤᱛᱤ ᱠᱷᱚᱱ, ᱚᱲᱟᱜ ᱫᱩᱣᱟᱹᱨ ᱥᱚᱝᱥᱟᱨ ᱜᱷᱟᱨᱚᱸᱡᱽ ᱠᱮᱴᱮᱡ ᱛᱟᱢ᱾ ᱵᱩᱜᱤ ᱵᱟᱹᱲᱤᱡ ᱥᱮᱨᱢᱟ ᱪᱟᱸᱫᱚ ᱡᱷᱚᱛᱚᱭ ᱛᱩᱞᱟᱹ ᱡᱚᱠᱷᱟ᱾ ᱵᱩᱜᱤ ᱵᱟᱹᱲᱤᱡ ᱥᱮᱨᱢᱟ ᱪᱟᱸᱫᱚ ᱡᱷᱚᱛᱚᱭ ᱛᱩᱞᱟᱹ ᱡᱚᱠᱷᱟ᱾ ᱟᱫᱚ ᱟᱞᱚᱢ ᱫᱟᱞᱤᱧᱟ ᱦᱚᱯᱚᱱ ᱵᱟ᱾ ᱞᱚᱜᱚᱱ ᱪᱟᱞᱟᱣ ᱜᱚᱫᱚᱜ ᱢᱮ᱾ ᱢᱮᱨᱚᱢ ᱯᱟᱸᱡᱟ ᱟᱹᱜᱩ ᱠᱟᱛᱮ ᱚᱲᱟᱜ ᱦᱤᱡᱩᱜ ᱢᱮ᱾ ᱟᱨ ᱵᱟᱝᱠᱷᱟᱱ ᱫᱮᱭᱟ ᱨᱮᱱᱟᱜ ᱦᱟᱨᱛᱟ ᱫᱚ ᱵᱟᱝ ᱛᱟᱦᱮᱱ ᱛᱟᱢᱟ᱾ ᱟᱢ ᱫᱚᱢ ᱪᱟᱞᱟᱣ ᱮᱱᱟ ᱵᱚᱭᱦᱟ, ᱤᱧ ᱦᱤᱲᱤᱧ ᱵᱟᱹᱜᱤ ᱠᱟᱛᱮ᱾ ᱟᱢ ᱫᱚᱢ ᱪᱟᱞᱟᱣ ᱮᱱᱟ ᱵᱚᱭᱦᱟ, ᱤᱧ ᱦᱤᱲᱤᱧ ᱵᱟᱹᱜᱤ ᱠᱟᱛᱮ᱾ ᱧᱟᱯᱟᱢ ᱨᱩᱣᱟᱹᱲ ᱟᱞᱟᱝ ᱥᱮ ᱵᱟᱝ, ᱦᱟᱯᱮᱱ ᱡᱮᱣᱮᱫ ᱛᱟᱦᱮᱱ ᱛᱮ ᱧᱟᱯᱟᱢ ᱨᱩᱣᱟᱹᱲ ᱟᱞᱟᱝ ᱥᱮ ᱵᱟᱝ, ᱦᱟᱯᱮᱱ ᱡᱮᱣᱮᱫ ᱛᱟᱦᱮᱱ ᱛᱮ᱾ ᱟᱨ ᱵᱟᱝᱠᱷᱟᱱ ᱵᱟᱦᱱᱟᱢ ᱵᱚᱭᱦᱟ ᱵᱟᱝ ᱜᱮ ᱪᱚᱨᱟᱢᱟ᱾ ᱟᱨ ᱵᱟᱝᱠᱷᱟᱱ ᱵᱟᱦᱱᱟᱢ ᱵᱚᱭᱦᱟ ᱵᱟᱝ ᱜᱮ ᱪᱚᱨᱟᱢᱟ᱾ ᱥᱚᱦᱱᱚᱛ ᱵᱟᱝᱠᱷᱟᱱ ᱥᱚᱦᱟᱜᱽ ᱵᱚᱭᱦᱟ ᱪᱤᱠᱟᱹᱛᱮᱢ ᱥᱚᱵᱷᱟᱜᱼᱟ? ᱥᱚᱦᱱᱚᱛ ᱵᱟᱝᱠᱷᱟᱱ ᱥᱚᱦᱟᱜᱽ ᱵᱚᱭᱦᱟ ᱪᱤᱠᱟᱹᱛᱮ ᱥᱚᱵᱷᱟᱜᱼᱟ? ᱡᱚᱲᱟᱣ ᱞᱮᱱᱟ ᱥᱟᱹᱜᱟᱹᱭ ᱵᱚᱭᱦᱟ ᱫᱩᱞᱢᱤᱱ ᱜᱤᱨᱩ ᱱᱟᱹᱭ ᱜᱟᱝ᱾ ᱡᱚᱲᱟᱣ ᱞᱮᱱᱟ ᱥᱟᱹᱜᱟᱹᱭ ᱵᱚᱭᱦᱟ ᱫᱩᱞᱢᱤᱱ ᱜᱤᱨᱩ ᱱᱟᱹᱭ ᱜᱟᱝ᱾ ᱦᱟᱯᱮ ᱛᱟᱺᱜᱤ ᱢᱮᱭᱟ ᱥᱚᱱᱚᱫᱟ, ᱤᱧ ᱦᱚᱧ ᱪᱟᱞᱟᱜᱼᱟ ᱢᱟᱥᱟ᱾ ᱦᱟᱯᱮ ᱛᱟᱺᱜᱤ ᱢᱮᱭᱟ ᱥᱚᱱᱚᱫᱟ, ᱤᱧ ᱦᱚᱧ ᱪᱟᱞᱟᱜᱼᱟ ᱢᱟᱥᱟ᱾ ᱛᱤᱱᱟᱹᱜ ᱦᱟᱦᱟᱲᱟ ᱱᱚᱣᱟ ᱫᱷᱩᱲᱤ ᱫᱷᱟᱹᱨᱛᱤ ᱨᱮᱱᱟᱜ ᱥᱤᱨᱡᱚᱱᱤᱭᱟᱹ ᱠᱷᱮᱞᱳᱰ ᱟᱠᱷᱲᱟ᱾ ᱢᱤᱫ ᱛᱷᱚᱠ ᱨᱮᱱ ᱢᱟᱹᱱᱢᱤ ᱠᱚ ᱞᱟᱸᱫᱟ ᱡᱚᱝ ᱠᱟᱱ ᱟᱨ ᱢᱤᱫ ᱛᱷᱚᱠ ᱨᱮᱱ ᱢᱟᱹᱱᱢᱤ ᱠᱚ ᱨᱟᱜ ᱡᱚᱝ ᱠᱟᱱ᱾ ᱦᱟᱭ ᱨᱮ ᱥᱤᱨᱡᱚᱱᱤᱭᱟᱹ, ᱟᱢ ᱫᱚ ᱱᱩᱱᱟᱹᱜ ᱮᱢ ᱱᱤᱴᱷᱩᱨᱟ᱾ ᱜᱷᱳᱨ ᱠᱩᱞᱦᱤ ᱨᱮ ᱪᱮᱫᱟᱜ ᱱᱚᱣᱟ ᱟᱢᱟᱜ ᱞᱤᱞᱟᱹ? ᱟᱢ ᱤᱧ ᱞᱮᱠᱟᱱ ᱢᱟᱢᱚ ᱵᱷᱟᱹᱜᱽᱱᱟᱹ ᱠᱷᱟᱹᱛᱤᱨ ᱜᱮᱛᱚ᱾ ᱢᱟᱢᱚ? ᱱᱩᱠᱩ ᱚᱵᱩᱡᱽ ᱢᱟᱱᱣᱟ ᱠᱚ ᱢᱳᱦᱱᱤ ᱠᱟᱛᱮ ᱠᱷᱮᱨᱣᱟᱞ ᱠᱚᱣᱟᱜ ᱵᱟᱨ ᱡᱟᱸᱜᱟ ᱛᱮᱸᱜᱳ ᱛᱟᱦᱮᱱ ᱴᱷᱟᱶ ᱟᱫᱚᱜ ᱠᱟᱱ ᱛᱟᱠᱚᱣᱟ ᱵᱷᱟᱹᱜᱽᱱᱟᱹ᱾ ᱟᱫᱚ ᱪᱮᱫ ᱠᱟᱹᱢᱤ ᱨᱮᱱᱟᱜ ᱠᱟᱹᱨᱫᱷᱟᱹᱱᱤ ᱧᱮᱞᱛᱮ ᱦᱟᱦᱟᱲᱟ ᱜᱮᱢ ᱵᱩᱡᱷᱟᱹᱣ ᱮᱫᱟ? ᱦᱟᱦᱟᱲᱟ ᱥᱩᱢᱩᱝ ᱫᱚ ᱵᱟᱝ ᱢᱟᱢᱟ, ᱦᱤᱨᱠᱟᱹ ᱜᱮᱧ ᱟᱴᱠᱟᱨᱮᱫ ᱫᱚ᱾ ᱵᱷᱟᱹᱜᱽᱱᱟᱹ! ᱢᱟᱢᱟ! ᱟᱫᱚ ᱚᱱᱟ ᱛᱮᱫᱚ ᱟᱢᱟᱜ ᱫᱚ ᱪᱮᱫ ᱪᱟᱞᱟᱜ ᱠᱟᱱ ᱛᱟᱢᱟ? ᱤᱧᱟᱜ ᱫᱚ ᱵᱟᱝ ᱪᱟᱞᱟᱜ ᱠᱟᱱᱟ ᱢᱟᱢᱟ, ᱪᱟᱞᱟᱜ ᱠᱟᱱ ᱛᱟᱢᱟ ᱟᱢᱟᱜ᱾ ᱵᱷᱟᱹᱜᱽᱱᱟᱹ! ᱢᱟᱢᱟ! ᱱᱟᱪᱟᱨ ᱱᱤᱫᱷᱟᱹᱱ ᱢᱟᱹᱱᱢᱤ ᱠᱚᱣᱟᱜ ᱟᱜᱟᱢ ᱱᱟᱜᱟᱢ ᱵᱟᱝ ᱩᱭᱦᱟᱹᱨ ᱠᱷᱟᱹᱛᱤᱨ ᱟᱢᱟᱜ ᱪᱤᱨᱜᱟᱹᱞ ᱠᱟᱛᱷᱟ ᱛᱮᱧ ᱨᱤᱡᱷᱟᱹᱣ ᱞᱮᱱᱟ᱾ ᱟᱢᱟᱜ ᱩᱲᱟᱹ ᱪᱟᱹᱲᱭᱟᱹ ᱛᱮᱧ ᱵᱷᱟᱹᱜᱽᱱᱟᱹ! ᱟᱫᱚ ᱵᱟᱝᱟ ᱢᱟᱢᱟ, ᱟᱫᱚ ᱵᱟᱝ᱾ ᱵᱷᱟᱹᱜᱽᱱᱟᱹ! ᱢᱟᱢᱟ! ᱛᱚᱵᱮ ᱠᱷᱟᱱ ᱵᱟᱲᱟᱭ ᱫᱚᱦᱚ ᱠᱟᱜ ᱢᱮ, ᱛᱮᱦᱮᱧ ᱠᱷᱚᱱ ᱜᱮ, ᱱᱤᱛᱚᱜ ᱠᱷᱚᱱ ᱜᱮ ᱢᱟᱢᱚ ᱵᱷᱟᱹᱜᱽᱱᱟᱹ ᱥᱟᱹᱜᱟᱹᱭ ᱫᱚ ᱛᱚᱯᱟᱜ ᱮᱱᱟ᱾ ᱛᱮᱦᱮᱧ ᱫᱚ ᱱᱩᱭ ᱚᱧᱪᱚᱞ ᱯᱨᱚᱫᱷᱟᱱ ᱯᱟᱡᱷᱟᱲ ᱢᱟᱱᱰᱤ ᱟᱢ ᱢᱟᱢᱚ ᱫᱚᱭ ᱵᱟᱝ ᱠᱟᱱᱟ᱾ ᱵᱟᱹᱭᱨᱤ ᱦᱮᱞᱮᱡ ᱵᱟᱦᱟ ᱵᱚᱸᱜᱟ! ᱢᱟᱢᱟ! ᱛᱟᱹᱨᱩᱵ ᱵᱷᱩᱠᱲᱟᱹᱣ ᱛᱮ ᱞᱮᱸᱫᱤ ᱦᱟᱥᱟ ᱧᱩᱛ ᱫᱟᱲᱮᱭᱟᱜᱼᱟ, ᱢᱮᱱᱠᱷᱟᱱ ᱵᱷᱟᱹᱜᱽᱱᱟᱹ! ᱩᱱᱩᱢ ᱫᱚ ᱵᱟᱝ ᱞᱟᱲᱟᱜᱼᱟ᱾ ᱟᱛᱳ ᱯᱟᱲᱟ ᱯᱩᱲᱥᱤ ᱟᱢᱨᱮᱱ ᱨᱟᱡᱽᱱᱤᱛᱤ ᱵᱟᱭᱟᱨ ᱦᱚᱲᱮᱢ ᱵᱚᱛᱚᱨ ᱦᱚᱪᱚ ᱫᱟᱲᱮᱭᱟᱠᱚᱣᱟ, ᱢᱮᱱᱠᱷᱟᱱ ᱢᱟᱢᱟ, ᱱᱩᱭ ᱟᱹᱠᱤᱞ ᱟᱢᱤᱡ ᱵᱷᱟᱹᱜᱽᱱᱟᱹ ᱫᱚ ᱵᱟᱝᱟ᱾ ᱴᱷᱤᱠ ᱜᱮᱭᱟ ᱵᱷᱟᱹᱜᱽᱱᱟᱹ, ᱴᱷᱤᱠ ᱜᱮᱭᱟ᱾ ᱛᱮᱦᱮᱧ ᱠᱷᱚᱱ ᱟᱢ ᱟᱢᱟᱜ ᱦᱚᱨ ᱛᱮ, ᱤᱧ ᱤᱧᱟᱜ ᱦᱚᱨ ᱛᱮ᱾ ᱛᱮᱦᱮᱧ ᱠᱷᱚᱱ ᱜᱮ, ᱱᱤᱛᱚᱜ ᱠᱷᱚᱱ ᱜᱮ ᱟᱞᱟᱝᱟᱜ ᱥᱟᱹᱜᱟᱹᱭ ᱛᱟᱞᱟᱨᱮ ᱥᱤᱨᱡᱟᱹᱣ ᱮᱱᱟ ᱫᱚᱵᱟᱴᱤ᱾ ᱴᱷᱤᱠ ᱜᱮᱭᱟ ᱢᱟᱢᱟ, ᱟᱢ ᱟᱢ ᱠᱟᱱ ᱞᱮᱠᱟ, ᱤᱧ ᱦᱚᱸ ᱤᱧ ᱠᱟᱱ ᱞᱮᱠᱟ ᱜᱮ᱾ 15 ᱢᱤᱱᱤᱴ ᱢᱮᱱᱟᱜᱼᱟ᱾ ᱟᱹᱰᱤ ᱫᱷᱟᱹᱨᱛᱤ ᱨᱮᱱᱟᱜ ᱚᱛ ᱛᱟᱠ ᱞᱟᱞᱟ ᱨᱮᱜᱮ ᱤᱧᱟᱹᱜ ᱵᱮᱨᱮᱞ ᱡᱤᱞ ᱫᱚ ᱡᱟᱹᱱᱤᱡ ᱜᱚᱥᱚ ᱢᱟᱹᱨᱩᱲᱚᱜᱼᱟ᱾ ᱵᱮᱨᱮᱞ ᱡᱤᱞ ᱫᱚ ᱜᱚᱥᱚ ᱢᱟᱹᱨᱩᱲᱚᱜᱼᱟ᱾ ᱠᱩᱥᱢᱩ ᱡᱤᱣᱤᱭᱟᱛᱮ ᱵᱮᱪᱩᱠᱩ ᱡᱚᱢᱟ ᱡᱟᱞᱟᱛᱮ ᱫᱟᱬᱟᱱ ᱠᱟᱱᱟᱹᱧ ᱫᱩᱣᱟᱹᱨ ᱫᱩᱣᱟᱹᱨ᱾ ᱟᱭᱳ ᱵᱟᱵᱟ ᱛᱤᱧ ᱫᱩᱣᱟᱹᱨ ᱟᱠᱟᱫ, ᱵᱚᱠᱚ ᱵᱚᱭᱦᱟ ᱛᱤᱧ ᱴᱩᱰᱟᱹᱨ ᱟᱠᱟᱫ᱾ ᱟᱭᱳ ᱵᱟᱵᱟ ᱛᱤᱧ ᱴᱩᱣᱟᱹᱨ ᱟᱠᱟᱫ, ᱵᱚᱠᱚ ᱵᱚᱭᱦᱟ ᱛᱤᱧ ᱴᱩᱰᱟᱹᱨ ᱟᱠᱟᱫ᱾ ᱢᱤᱫ ᱴᱩᱠᱩᱡ ᱫᱚ ᱵᱚᱭᱦᱟ ᱫᱮᱥᱮ ᱤᱢᱟᱹᱧ ᱯᱮ᱾ ᱢᱤᱫ ᱪᱩᱯᱩᱫ ᱦᱚᱭ ᱫᱚ ᱵᱚᱭᱦᱟ ᱫᱮᱥᱮ ᱤᱢᱟᱹᱧ ᱯᱮ᱾ ᱢᱤᱫ ᱪᱩᱯᱩᱫ ᱦᱚᱭ ᱫᱚ ᱵᱚᱭᱦᱟ ᱫᱮᱥᱮ ᱤᱢᱟᱹᱧ ᱯᱮ᱾ ᱟᱭᱳ, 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 ᱵᱟᱹᱧ ᱵᱟᱧᱪᱟᱜᱼᱟ᱾ ᱱᱚᱣᱟ ᱟᱹᱡᱟᱹᱲᱤ ᱦᱩᱭᱱᱟ᱾ ᱤᱧᱟᱹᱜ ᱵᱮᱨᱮᱞ ᱡᱤᱞ ᱫᱚ ᱡᱟᱹᱱᱤᱡ ᱵᱟᱹᱧ ᱫᱚ ᱵᱟᱹᱨᱩᱲᱚᱜᱼᱟ᱾ ᱛᱤᱱᱟᱹᱜ ᱦᱟᱦᱟᱲᱟ ᱱᱚᱣᱟ ᱫᱷᱩᱲᱤ ᱫᱷᱟᱹᱨᱛᱤ ᱥᱤᱨᱡᱚᱱᱤᱭᱟᱹ, ᱥᱤᱨᱡᱚᱱ ᱟᱠᱷᱲᱟ᱾ ᱢᱤᱫ ᱛᱷᱚᱠ ᱨᱮᱱ ᱢᱟᱹᱱᱢᱤ ᱫᱚ ᱦᱟᱜ ᱦᱟᱜ ᱥᱟᱜ ᱠᱚᱜ ᱠᱚ ᱞᱟᱸᱫᱟ ᱡᱚᱝ ᱠᱟᱱᱟ ᱫᱟᱞᱦᱟᱱ ᱠᱚᱴᱟ ᱪᱚᱴ ᱨᱮ᱾ ᱟᱨ ᱢᱤᱫ ᱛᱷᱚᱠ ᱨᱮᱱ ᱢᱟᱹᱱᱢᱤ ᱫᱚ ᱜᱩᱡᱩᱜ ᱞᱟᱹᱜᱤᱫ ᱠᱚ ᱞᱟᱹᱲᱦᱟᱹᱭ ᱠᱟᱱᱟ ᱢᱤᱫ ᱪᱩᱯᱩᱫ ᱡᱚᱢᱟᱜ ᱡᱟᱞᱟᱛᱮ᱾ ᱱᱩᱠᱤᱱ ᱧᱮᱞ ᱠᱤᱱ ᱯᱮ ᱵᱟᱨᱭᱟ ᱢᱟᱹᱱᱢᱤ ᱪᱮᱫ ᱞᱮᱠᱟ ᱨᱮᱸᱜᱮᱡ ᱡᱟᱞᱟᱛᱮ ᱫᱩᱣᱟᱹᱨ ᱫᱩᱣᱟᱹᱨ, ᱵᱟᱡᱟᱨ ᱵᱟᱡᱟᱨ, ᱥᱟᱱᱟᱢ ᱴᱚᱴᱷᱟ ᱡᱟᱹᱱᱤᱡ ᱠᱤᱱ ᱯᱩᱨᱟᱹᱣ ᱪᱟᱵᱟ ᱟᱠᱟᱫᱟ᱾ ᱢᱤᱫ ᱪᱩᱯᱩᱫ ᱡᱚᱢᱟᱜ ᱡᱟᱞᱟᱛᱮ ᱛᱮᱦᱮᱧ ᱱᱩᱱᱟᱹᱜ ᱥᱤᱨᱡᱚᱱᱤᱭᱟᱹ, ᱟᱢ ᱫᱚ ᱱᱩᱱᱟᱹᱜ ᱮᱢ ᱱᱤᱨᱵᱟᱭᱟ, ᱱᱩᱱᱟᱹᱜ ᱮᱢ ᱱᱤᱴᱷᱩᱨᱟ᱾ ᱯᱮᱲᱟ ᱵᱷᱟᱹᱭ, ᱯᱮᱲᱟ ᱴᱷᱮᱡ ᱠᱚᱭ ᱤᱢᱟᱹᱧ ᱢᱮ᱾ ᱯᱮᱲᱟ ᱵᱷᱟᱹᱭ, ᱯᱮᱲᱟ ᱵᱷᱟᱹᱭ, ᱯᱮᱲᱟ ᱵᱷᱟᱹᱭ᱾ ᱠᱟᱹᱴᱤᱡ ᱠᱚᱭᱮᱢ ᱤᱢᱟᱹᱧᱟ᱾ ᱯᱮᱲᱟ ᱵᱷᱟᱹᱭ, ᱟᱹᱵᱤᱱ ᱡᱩᱫᱤ ᱵᱟᱹᱧ ᱮᱢᱟ ᱵᱤᱱᱟ ᱛᱮᱦᱮᱧ, ᱚᱠᱚᱭᱤᱧ ᱮᱢᱟ ᱠᱚᱣᱟ? ᱛᱮᱦᱮᱧ ᱥᱤᱥᱤᱨ ᱡᱟᱹᱣᱤᱡ, ᱛᱮᱦᱮᱧ ᱥᱤᱧ ᱪᱟᱸᱫᱚ ᱫᱤᱲᱢᱤ ᱞᱮᱠᱟ ᱯᱟᱯ ᱮ ᱜᱤᱰᱤᱭᱤᱧᱟ᱾ ᱚᱱᱟᱛᱤᱧ ᱢᱮᱛᱟ ᱵᱤᱱ ᱠᱟᱱᱟ ᱯᱮᱲᱟ ᱵᱷᱟᱹᱭ, ᱡᱟᱜᱤᱧ ᱥᱚᱸᱜᱮ ᱛᱟᱨᱟ ᱟᱠᱟᱱ, ᱱᱚᱣᱟ ᱜᱮ ᱟᱹᱵᱤᱱᱟᱜ ᱫᱩᱠ ᱧᱮᱞ ᱠᱟᱛᱮ ᱱᱤᱭᱟᱹ ᱛᱮᱜᱮ ᱡᱚᱢ ᱦᱟᱹᱴᱤᱧ ᱠᱟᱛᱮ ᱫᱟᱜ ᱠᱚ ᱧᱩ ᱠᱟᱛᱮ ᱛᱮᱦᱮᱧ ᱤᱢᱟᱹᱧ ᱢᱮ᱾ ᱯᱮᱲᱟ ᱟᱹᱵᱤᱱ ᱠᱟᱹᱱᱟᱹᱧ, ᱟᱞᱚᱵᱤᱱ ᱦᱟᱹᱭ ᱯᱷᱟᱹᱭᱚᱜᱼᱟ ᱜᱚᱢᱠᱮ᱾ ᱛᱮᱦᱮᱧ ᱤᱢᱟᱹᱧ ᱢᱮ᱾ ᱛᱮᱦᱮᱧ ᱤᱢᱟᱹᱧ ᱢᱮ᱾ ᱛᱮᱦᱮᱧ ᱤᱢᱟᱹᱧ ᱢᱮ᱾ ᱡᱚᱲᱟᱣ ᱞᱮᱱᱟ ᱥᱟᱹᱜᱟᱹᱭ ᱵᱚᱭᱦᱟ, ᱤᱧ ᱫᱚ ᱵᱟᱱᱟᱢ ᱟᱢ ᱫᱚ ᱛᱟᱞ᱾ ᱡᱚᱲᱟᱣ ᱞᱮᱱᱟ ᱥᱟᱹᱜᱟᱹᱭ ᱵᱚᱭᱦᱟ, ᱤᱧ ᱫᱚ ᱵᱟᱱᱟᱢ ᱟᱢ ᱫᱚ ᱛᱟᱞ᱾ ᱩᱨᱩᱢ ᱞᱮᱱᱟ ᱞᱟᱝ ᱵᱚᱭᱦᱟ, ᱤᱧ ᱫᱚ ᱟᱢ ᱫᱚ ᱥᱟ᱾ ᱩᱨᱩᱢ ᱞᱮᱱᱟ ᱞᱟᱝ ᱵᱚᱭᱦᱟ, ᱤᱧ ᱫᱚ ᱟᱢ ᱫᱚ ᱥᱟ᱾ ᱛᱟᱨ ᱵᱟᱝᱠᱷᱟᱱ ᱵᱟᱱᱟᱢ ᱵᱚᱭᱦᱟ ᱵᱟᱝ ᱜᱮ ᱪᱚᱨᱟᱣᱟ᱾ ᱛᱟᱨ ᱵᱟᱝᱠᱷᱟᱱ ᱵᱟᱱᱟᱢ ᱵᱚᱭᱦᱟ ᱵᱟᱝ ᱜᱮ ᱪᱚᱨᱟᱣᱟ᱾ ᱵᱟᱝᱠᱷᱟᱱ ᱥᱟᱨ ᱵᱚᱭᱦᱟ ᱪᱤᱠᱟᱹᱛᱮᱢ ᱴᱮᱨᱟᱝᱟ? ᱵᱟᱝᱠᱷᱟᱱ ᱥᱟᱨ ᱵᱚᱭᱦᱟ ᱪᱤᱠᱟᱹᱛᱮᱢ ᱴᱮᱨᱟᱝᱟ? ᱟᱪᱪᱷᱟ, ᱯᱮᱲᱟ ᱵᱷᱟᱹᱭ, ᱟᱢᱟᱜ ᱪᱤᱱᱦᱟᱹᱯ? ᱪᱮᱫ ᱤᱧ ᱞᱟᱹᱭᱟ ᱵᱷᱟᱹᱭ, ᱤᱧᱟᱹᱜ ᱡᱤᱭᱚᱱ ᱨᱮᱱᱟᱜ ᱫᱩᱠ ᱞᱮᱠᱟ 20 ᱥᱮᱨᱢᱟ ᱞᱮᱠᱟ ᱜᱚᱛᱤᱧ ᱛᱟᱦᱮᱸ ᱠᱟᱱᱟ MLA ᱜᱚᱢᱠᱮ ᱴᱷᱮᱱ᱾ ᱤᱱᱟᱹ ᱛᱟᱭᱱᱚᱢ, ᱤᱱᱟᱹ ᱛᱟᱭᱱᱚᱢ, ᱤᱱᱟᱹ ᱛᱟᱭᱱᱚᱢ ᱜᱟᱹᱭ ᱢᱮᱨᱚᱢ ᱜᱩᱯᱤ ᱚᱠᱛᱚ ᱫᱟᱨᱮ ᱵᱩᱴᱟᱹ ᱨᱮ ᱡᱤᱨᱟᱹᱣ ᱡᱤᱨᱟᱹᱣ ᱛᱮ ᱟᱫ ᱠᱮᱫ ᱠᱚᱣᱟ, ᱞᱟᱜᱟ ᱚᱰᱚᱠ ᱠᱮᱫᱮᱭᱟ ᱠᱚ ᱚᱱᱟ ᱚᱲᱟᱜ ᱠᱷᱚᱱ᱾ ᱛᱚᱵᱮ ᱠᱤ ᱟᱢᱟᱜ ᱧᱩᱛᱩᱢ ᱜᱮ ᱯᱟᱞᱮᱱ ᱥᱚᱦᱟᱜᱽ? ᱦᱮᱸ, ᱤᱧᱟᱹᱜ ᱧᱩᱛᱩᱢ ᱜᱮ ᱥᱚᱦᱟᱜᱽ᱾ ᱡᱟᱦᱟᱸᱭ ᱮᱢᱮᱞᱮ ᱜᱚᱢᱠᱮ ᱚᱲᱟᱜ ᱨᱮ ᱜᱤᱫᱽᱨᱟᱹ ᱠᱚ ᱞᱟᱝ ᱜᱩᱛᱤ ᱠᱟᱛᱮ ᱞᱟᱝ ᱦᱟᱨᱟ ᱵᱩᱨᱩ ᱞᱮᱱᱟ, ᱢᱤᱫᱴᱟᱝ ᱵᱤᱪᱷᱱᱟᱹ ᱞᱟᱝ ᱜᱤᱛᱤᱡ ᱞᱮᱱᱟ, ᱢᱤᱫᱴᱟᱝ ᱛᱷᱟᱹᱨᱤ ᱞᱟᱝ ᱡᱚᱢ ᱞᱮᱫᱟ, ᱩᱱᱤᱜᱮ, ᱩᱱᱤᱜᱮ, ᱩᱱᱤᱜᱮ ᱟᱢᱤᱡ ᱱᱩᱭ ᱥᱚᱱᱚᱛ ᱫᱟ᱾ ᱵᱟᱱᱟᱢ ᱨᱮᱱᱟᱝ ᱱᱟᱱᱟ ᱛᱟᱨ ᱛᱮ ᱫᱩᱠᱩᱨᱟ ᱫᱩᱧ ᱠᱚᱴᱟᱵ ᱨᱟᱠᱟᱵᱟ᱾ ᱵᱟᱱᱟᱢ ᱨᱮᱱᱟᱝ ᱱᱟᱱᱟ ᱛᱟᱨ ᱛᱮ ᱫᱩᱠᱩᱨᱟ ᱫᱩᱧ ᱠᱚᱴᱟᱵ ᱨᱟᱠᱟᱵᱟ᱾ ᱪᱮᱛᱮ ᱠᱷᱟᱹᱛᱤᱨ ᱵᱚᱭᱦᱟᱭ ᱵᱟᱵᱟ ᱠᱮᱱ, ᱪᱮᱛᱮ ᱠᱷᱟᱹᱛᱤᱨ ᱫᱩᱞᱟᱹᱲ ᱠᱟᱥᱟᱭ᱾ ᱛᱟᱨ ᱛᱚᱯᱟᱜ ᱮᱱᱟ ᱵᱟᱱᱟᱢ ᱨᱚᱪᱚᱫ ᱮᱱ, ᱤᱧᱟᱝ ᱥᱮᱨᱮᱧ ᱨᱟᱦᱟ ᱡᱤᱡᱚᱲ ᱪᱟᱵᱟᱭᱮᱱ᱾ ᱛᱟᱨ ᱛᱚᱯᱟᱜ ᱮᱱᱟ ᱵᱟᱱᱟᱢ ᱨᱚᱪᱚᱫ ᱮᱱ, ᱤᱧᱟᱝ ᱥᱮᱨᱮᱧ ᱨᱟᱦᱟ ᱵᱤᱡᱚᱲ ᱪᱟᱵᱟᱭᱮᱱ᱾ ᱪᱮᱛᱮ ᱠᱷᱟᱹᱛᱤᱨ ᱵᱚᱭᱦᱟᱭ ᱵᱟᱯᱟ ᱠᱮᱱ, ᱢᱟᱭᱟᱢ ᱛᱮᱦᱮᱧ ᱫᱷᱤᱨᱤ ᱯᱟᱹᱥᱤᱨᱮ᱾ ᱪᱮᱛᱮ ᱠᱷᱟᱹᱛᱤᱨ ᱵᱚᱭᱦᱟᱭ ᱵᱟᱯᱟ ᱠᱮᱱ, ᱢᱟᱭᱟᱢ ᱛᱮᱦᱮᱧ ᱫᱷᱤᱨᱤ ᱯᱟᱹᱥᱤᱨᱮ᱾ ᱛᱩᱢᱫᱟᱜ ᱠᱟᱛᱮ ᱫᱩᱠ ᱨᱮᱞᱟᱝ ᱫᱟᱲᱮ ᱠᱟᱱᱟ᱾ ᱞᱟᱹᱭ ᱠᱮᱭᱟᱢ, ᱞᱟᱹᱭ ᱠᱮᱭᱟᱢ ᱥᱚᱦᱟᱜᱽ ᱵᱚᱠᱚᱧ, ᱩᱱᱤ ᱪᱤᱠᱟᱹᱨᱤᱭᱟᱹ ᱢᱟᱹᱱᱢᱤ ᱫᱚ ᱚᱠᱚᱭ? ᱛᱚᱵᱮ, ᱯᱮᱲᱟ ᱵᱟᱹᱭ, ᱤᱧᱤᱧ ᱞᱟᱹᱭ ᱫᱟᱲᱮᱭᱟᱜᱼᱟ᱾ ᱟᱢᱮᱢ ᱞᱟᱹᱭ ᱫᱟᱲᱮᱭᱟᱜᱼᱟ? ᱦᱮᱸ, ᱤᱧᱤᱧ ᱞᱟᱹᱭ ᱫᱟᱲᱮᱭᱟᱜᱼᱟ᱾ ᱡᱟᱦᱟᱸᱭ ᱠᱷᱟᱹᱛᱤᱨ ᱛᱮᱦᱮᱧ ᱟᱹᱵᱤᱱᱟᱜ ᱛᱟᱲᱟᱢ ᱰᱟᱦᱟᱨ ᱨᱮ ᱠᱟᱲᱟᱝ ᱠᱟᱲᱟᱝ ᱱᱤᱛᱚᱜ ᱫᱟᱨᱟᱭ ᱠᱟᱱᱟ, ᱡᱟᱦᱟᱸᱭ ᱠᱷᱟᱹᱛᱤᱨ ᱛᱮᱦᱮᱧ ᱟᱹᱵᱤᱱᱟᱜ ᱵᱚᱦᱚᱜ ᱪᱚᱴ ᱨᱮ ᱦᱮᱸᱫᱮ ᱨᱤᱢᱤᱞ ᱜᱩᱨᱞᱟᱹᱣ ᱟᱹᱪᱩᱨᱚᱜ ᱠᱟᱱᱟ, ᱚᱱᱟ ᱨᱤᱢᱤᱞ, ᱩᱱᱤ ᱡᱟᱱᱣᱟᱨ, ᱩᱱᱤ ᱞᱚᱢᱯᱚᱴ, ᱩᱱᱤ ᱚᱧᱪᱚᱞ ᱯᱨᱚᱫᱷᱟᱱ ᱯᱟᱡᱷᱟᱲ ᱢᱟᱱᱰᱤ! ᱯᱟᱡᱷᱟᱲ ᱢᱟᱱᱰᱤ! ᱟᱢ ᱠᱷᱟᱹᱛᱤᱨ ᱛᱮᱦᱮᱧ ᱠᱳᱱᱳ ᱢᱟᱨᱥᱟᱞ ᱦᱚᱪᱚ ᱟᱠᱟᱫ ᱞᱤᱧᱟ, ᱥᱮᱯᱮᱧ ᱞᱮᱠᱟᱢ ᱥᱚᱨ ᱦᱚᱪᱚ ᱟᱠᱟᱫ ᱞᱤᱧᱟ᱾ ᱟᱢ ᱠᱷᱟᱹᱛᱤᱨ ᱛᱮ ᱱᱩᱠᱤᱱ ᱮᱸᱜᱟ ᱟᱯᱟᱛ ᱫᱩᱣᱟᱹᱨ ᱜᱩᱛᱤ ᱠᱚᱲᱟ ᱡᱚᱲᱟᱣ ᱞᱮᱱ ᱫᱚ ᱵᱚᱭᱦᱟ ᱥᱟᱹᱜᱟᱹᱭ, ᱚᱱᱟ ᱦᱚᱸᱢ ᱛᱚᱯᱟᱜ ᱟᱠᱟᱫᱟ᱾ ᱟᱫᱚ ᱵᱟᱝᱟ ᱯᱟᱡᱷᱟᱲ ᱢᱟᱱᱰᱤ, ᱵᱟᱝ᱾ ᱟᱢ ᱠᱷᱟᱹᱛᱤᱨ ᱛᱮ ᱵᱟᱯᱟᱜ ᱠᱟᱱᱟ ᱱᱩᱠᱤᱱ ᱮᱸᱜᱟ ᱟᱯᱟᱛ ᱫᱩᱣᱟᱹᱨ ᱜᱩᱛᱤ ᱠᱚᱲᱟ᱾ ᱵᱚᱭᱦᱟ ᱥᱟᱹᱜᱟᱹᱭ ᱵᱟᱱᱟᱯ ᱛᱟᱭ᱾ ᱯᱟᱡᱷᱟᱲ ᱢᱟᱱᱰᱤ! ᱟᱫᱚ ᱵᱟᱝ ᱟᱭᱟ ᱵᱟᱝ᱾ ᱟᱫᱚ ᱟᱢᱟᱜ ᱠᱟᱹᱢᱤ ᱨᱮᱱᱟᱜ ᱠᱟᱹᱨᱫᱷᱟᱹᱱᱤ ᱵᱟᱹᱞᱤᱧ ᱧᱮᱞ ᱥᱟᱦᱟᱣ ᱫᱟᱲᱮᱭᱟᱜ ᱠᱟᱱᱟ᱾ ᱟᱢ ᱠᱷᱟᱹᱛᱤᱨ ᱛᱮ ᱤᱧ ᱜᱩᱛᱤ ᱠᱚᱲᱟᱢ ᱥᱟᱡᱟᱣ ᱦᱚᱪᱚ ᱟᱠᱟᱫ ᱞᱤᱧᱟ, ᱫᱩᱣᱟᱹᱨ ᱛᱮᱢ ᱫᱟᱬᱟ ᱦᱚᱪᱚ ᱟᱠᱟᱫ ᱞᱤᱧᱟ᱾ ᱟᱫᱚ ᱵᱟᱝ ᱭᱟ ᱯᱟᱡᱷᱟᱲ ᱢᱟᱱᱰᱤ ᱵᱟᱝ, ᱟᱢᱟᱜ ᱠᱚᱲᱟᱢ ᱨᱮ ᱠᱟᱢᱥᱟᱣ ᱞᱟᱹᱜᱤᱫᱚᱜ ᱠᱟᱱᱟ ᱭᱟ ᱯᱟᱡᱷᱟᱲ ᱢᱟᱱᱰᱤ᱾ ᱱᱩᱠᱤᱱ ᱮᱸᱜᱟ ᱟᱯᱟᱛ ᱫᱩᱣᱟᱹᱨ ᱜᱩᱛᱤ ᱠᱚᱲᱟ ᱟᱵᱚ ᱡᱩᱢᱟᱹ ᱥᱟᱭᱟᱥᱟ᱾ ᱵᱟᱹᱧ ᱵᱟᱲᱟᱭᱟ, ᱚᱦᱚᱧ ᱞᱟᱹᱭ ᱠᱮᱭᱟ᱾ ᱛᱮᱦᱮᱧ ᱥᱚᱱᱚᱛ ᱥᱚᱦᱟᱜᱽ ᱱᱚᱣᱟ ᱚᱲᱟᱜ ᱠᱷᱚᱱᱟᱜ ᱚᱠᱟ ᱥᱮᱫ ᱠᱤᱱ ᱩᱰᱩᱠ ᱪᱟᱞᱟᱣ ᱮᱱᱟ? ᱛᱮᱦᱮᱧ ᱤᱧ ᱵᱟᱵᱟ ᱩᱱ ᱢᱟᱨᱟᱝ ᱮᱢᱮᱞᱮ ᱦᱩᱭ ᱠᱟᱛᱮ ᱛᱮᱦᱮᱧ ᱥᱚᱱᱚᱛ ᱥᱚᱦᱟᱜᱽ ᱱᱚᱣᱟ ᱟᱹᱱᱟᱹᱲᱤ ᱫᱷᱟᱹᱨᱛᱤ ᱨᱮᱠᱤᱱ ᱚᱠᱟ ᱫᱤᱥᱚᱢ ᱨᱮᱪᱚ ᱠᱤᱱ ᱟᱰᱟᱢᱟᱰᱟ ᱵᱟᱲᱟᱜ ᱠᱟᱱᱟ᱾ ᱥᱚᱱᱚᱛ ᱥᱚᱦᱟᱜᱽ ᱫᱚ ᱵᱟᱵᱟ, ᱥᱚᱱᱚᱛ ᱥᱚᱦᱟᱜᱽ ᱫᱚ, ᱟᱢ ᱫᱚ ᱱᱚᱣᱟ ᱚᱲᱟᱜ ᱠᱷᱚᱱ ᱫᱚ ᱪᱮᱫᱟᱜ ᱮᱢ ᱞᱟᱜᱟ ᱩᱰᱩᱠ ᱠᱮᱫ ᱠᱤᱱᱟ ᱵᱟᱵᱟ? ᱥᱚᱱᱚᱛ ᱥᱚᱦᱟᱜᱽ ᱫᱚ ᱤᱧ ᱨᱮᱱ ᱢᱟᱭᱟᱢ ᱦᱟᱹᱴᱤᱧ ᱵᱚᱭᱦᱟ ᱵᱟᱝ ᱠᱟᱱ ᱨᱮᱦᱚᱸ ᱠᱤᱱ, ᱢᱟᱭᱟᱢ ᱦᱟᱹᱴᱤᱧ ᱵᱚᱭᱦᱟ ᱞᱮᱠᱟᱜᱮ ᱟᱞᱮ ᱥᱩᱞᱩᱠ ᱥᱟᱹᱜᱟᱹᱭ ᱞᱮ ᱛᱟᱦᱮᱸ ᱠᱟᱱᱟ ᱵᱟᱵᱟ᱾ ᱛᱮᱦᱮᱧ ᱮᱢᱮᱞᱮ ᱦᱩᱭ ᱠᱟᱛᱮ ᱨᱮᱦᱚᱸ ᱛᱟᱭᱚᱢ ᱢᱟᱲᱟᱝ ᱵᱟᱝ ᱩᱭᱦᱟᱹᱨ ᱵᱷᱟᱵᱽᱱᱟ ᱠᱟᱛᱮ ᱛᱮᱦᱮᱧ ᱩᱱᱤ ᱯᱟᱡᱷᱟᱲ ᱢᱟᱱᱰᱤᱭᱟᱜ ᱠᱟᱛᱷᱟ ᱛᱮ, ᱪᱤᱨᱜᱟᱹᱞ ᱠᱟᱛᱷᱟ ᱛᱮ ᱱᱚᱣᱟ ᱚᱲᱟᱜ ᱠᱷᱚᱱᱮᱢ ᱞᱟᱜᱟ ᱩᱰᱩᱠ ᱠᱮᱫ ᱠᱤᱱᱟ᱾ ᱵᱟᱵᱟ, ᱟᱢ ᱫᱚ ᱡᱟᱹᱱᱤᱡ ᱠᱷᱟᱱ ᱵᱟᱢ ᱵᱟᱲᱟᱭᱟ, ᱛᱮᱦᱮᱧ ᱥᱚᱱᱚᱛ ᱥᱚᱦᱟᱜᱽ ᱫᱚ ᱟᱹᱰᱤ ᱥᱩᱞᱩᱠ, ᱟᱹᱰᱤ ᱱᱟᱯᱟᱭ ᱞᱮ ᱛᱟᱦᱮᱸ ᱠᱟᱱᱟ ᱵᱟᱵᱟ᱾ ᱛᱮᱦᱮᱧ ᱠᱷᱚᱱ ᱫᱚ ᱱᱚᱣᱟ ᱦᱟᱴ ᱯᱟᱛᱟ, ᱧᱮᱧᱮᱞ, ᱮᱱᱮᱡ ᱥᱮᱨᱮᱧ, ᱤᱥᱠᱩᱞ ᱠᱚᱞᱮᱡᱽ ᱚᱠᱚᱭᱮ ᱤᱫᱤᱧᱟ ᱵᱟᱵᱟ? ᱡᱩᱫᱤᱧ ᱞᱟᱹᱭᱟ ᱤᱧ᱾ ᱯᱨᱚᱫᱷᱟᱱ ᱥᱟᱦᱮᱵᱽ! ᱯᱨᱚᱫᱷᱟᱱ ᱥᱟᱦᱮᱵᱽ ᱫᱚ ᱵᱟᱝ, ᱱᱩᱭ ᱚᱧᱪᱚᱞ ᱯᱨᱚᱫᱷᱟᱱ ᱯᱟᱡᱷᱟᱲ ᱢᱟᱱᱰᱤ ᱩᱰᱟᱹᱣ ᱥᱮᱨᱢᱟ ᱨᱮ ᱦᱟᱞᱚ ᱨᱟᱠᱟᱵ ᱢᱮᱛᱮ᱾ ᱯᱨᱚᱫᱷᱟᱱ ᱥᱟᱦᱮᱵ! ᱟᱡᱟᱜ ᱢᱚᱱ ᱠᱩᱥᱤ ᱠᱷᱮᱞᱰᱩ ᱮᱱᱮᱡ ᱢᱮᱭᱟ᱾ ᱯᱨᱚᱫᱷᱟᱱ ᱥᱟᱦᱮᱵ! ᱳ ᱦᱟᱭ ᱨᱮ, ᱴᱚᱜ ᱡᱤᱵᱚᱱ, ᱵᱟᱲᱮ ᱵᱟᱦᱟ ᱞᱚᱵᱚᱜ ᱞᱚᱵᱚᱜ᱾ ᱯᱨᱚᱫᱷᱟᱱ ᱥᱟᱦᱮᱵ! ᱥᱮᱨᱟᱞᱤ! ᱡᱮᱫᱤᱱ ᱠᱚᱞᱮᱡᱽ ᱨᱩᱣᱟᱹᱲ ᱚᱠᱛᱚ ᱟᱢᱟᱜ ᱥᱩᱲᱟᱹ ᱜᱟᱡᱟᱲ ᱥᱮᱵᱮᱡ ᱰᱟᱹᱰᱤ ᱡᱷᱟᱨᱱᱟ ᱨᱮᱧ ᱯᱟᱭᱨᱟᱜᱼᱟ ᱢᱮᱱᱛᱮᱧ ᱢᱚᱱᱮ ᱞᱮᱫᱟ, ᱮᱱᱮ ᱦᱤᱞᱳᱜ ᱜᱮᱥᱮ ᱤᱧᱟᱜ ᱫᱩᱞᱟᱹᱲ ᱯᱟᱹᱥᱤ ᱠᱷᱚᱱ ᱠᱚ ᱨᱟᱪᱟᱜ ᱪᱷᱟᱰᱟᱣ ᱤᱫᱤ ᱠᱮᱫ ᱢᱮᱭᱟ᱾ ᱵᱟᱝ! ᱢᱮᱱᱠᱷᱟᱱ ᱛᱮᱦᱮᱧ ᱫᱚ ᱚᱠᱚᱭᱮ ᱨᱟᱪᱟ ᱪᱷᱟᱰᱟᱣ ᱤᱫᱤ ᱢᱮᱭᱟ? ᱵᱟᱝ! ᱟᱨ ᱚᱠᱚᱭ ᱜᱮ ᱵᱟᱝ ᱮ ᱫᱩᱜ ᱢᱮᱭᱟ᱾ ᱚᱱᱟᱛᱮᱧ ᱢᱮᱛᱟᱢ ᱠᱟᱱᱟ ᱥᱮᱨᱟᱞᱤ, ᱵᱟᱝ! ᱢᱚᱱ ᱠᱩᱥᱤᱛᱮ ᱟᱢᱟᱜ ᱥᱟᱹᱨᱩ ᱥᱟᱠᱟᱢ ᱞᱮᱜᱮᱡ ᱦᱚᱲᱢᱚ ᱟᱞᱟᱭᱟᱹᱧ ᱢᱮ᱾ ᱵᱟᱝ! ᱡᱩᱣᱟᱹᱱ ᱵᱟᱲᱜᱮ ᱨᱮᱱᱟᱜ ᱛᱟᱹᱴᱤ ᱥᱤᱞᱯᱤᱧ ᱡᱷᱤᱡ ᱟᱹᱧ ᱢᱮ᱾ ᱵᱟᱝ! ᱫᱮᱞᱟ! ᱳ ᱦᱟᱭ ᱨᱮ, ᱴᱚᱜ ᱡᱤᱵᱚᱱ ᱵᱟᱲᱮ ᱵᱟᱦᱟ᱾ ᱵᱟᱝ! ᱞᱚᱵᱚᱜ ᱞᱚᱵᱚᱜ᱾ ᱫᱮᱞᱟ ᱥᱮᱨᱟᱞᱤ, ᱫᱮᱞᱟ᱾ ᱵᱟᱝ! ᱫᱮᱞᱟ, ᱦᱤᱡᱩᱜ ᱢᱮ, ᱫᱮᱞᱟ᱾ ᱵᱟᱝ! ᱳ ᱦᱟᱭ ᱨᱮ, ᱴᱚᱜ ᱡᱤᱵᱚᱱ ᱵᱟᱲᱮ ᱵᱟᱦᱟ ᱞᱚᱵᱚᱜ ᱞᱚᱵᱚᱜ᱾ ᱡᱟᱠ, ᱛᱮᱦᱮᱧ ᱮᱱᱟᱧ ᱧᱟᱢ ᱠᱮᱫᱟ ᱥᱟᱹᱜᱩᱱ ᱠᱟᱹᱢᱤ ᱨᱮ ᱡᱟᱸᱜᱮ ᱫᱟᱨᱟᱢ᱾ ᱥᱟᱱᱚᱛ! ᱫᱮᱞᱟ ᱥᱮᱨᱟᱞᱤ! ᱵᱟᱝᱟ᱾ ᱫᱮᱞᱟ! ᱵᱟᱝ! ᱤᱧᱟᱜ ᱱᱚᱣᱟ ᱫᱮᱞᱟ! ᱵᱷᱤᱛᱤᱨ ᱚᱲᱟᱜ ᱠᱷᱚᱱᱮᱢ ᱞᱟᱜᱟ ᱚᱰᱚᱠ ᱦᱚᱪᱚ ᱟᱠᱟᱫ ᱞᱤᱧᱟ᱾ ᱥᱚᱱᱚᱛ! ᱟᱢ ᱠᱷᱟᱹᱛᱤᱨ ᱛᱮᱜᱮ ᱥᱮᱯᱮᱧ ᱫᱟᱠᱟᱢ ᱥᱚᱦᱚᱨ ᱦᱚᱪᱚ ᱟᱠᱟᱫ ᱞᱤᱧᱟ᱾ ᱥᱚᱱᱚᱛ! ᱟᱢ ᱠᱷᱟᱹᱛᱤᱨ ᱛᱮ ᱮᱢ ᱠᱷᱚᱱᱮᱢ ᱦᱟᱥᱚᱨ ᱦᱚᱪᱚ ᱟᱠᱟᱫ ᱞᱤᱧᱟ, ᱥᱮᱯᱮᱧ ᱫᱟᱠᱟᱢ ᱥᱚᱦᱚᱨ ᱦᱚᱪᱚ ᱟᱠᱟᱫ ᱞᱤᱧᱟ᱾ ᱥᱚᱦᱟᱜᱽ! ᱟᱢ ᱠᱷᱟᱹᱛᱤᱨ ᱛᱮ ᱠᱚᱠᱚᱭ ᱡᱩᱜᱤᱢ ᱥᱟᱡᱟᱣ ᱟᱠᱟᱫ ᱞᱤᱧᱟ᱾ ᱥᱚᱦᱟᱜᱽ! ᱵᱟᱡᱟᱲ ᱢᱟᱱᱰᱤ, ᱟᱢ ᱠᱷᱟᱹᱛᱤᱨ ᱛᱮᱜᱮ ᱛᱚ ᱛᱮᱦᱮᱧ ᱮᱢᱮᱞᱮ ᱜᱚᱢᱠᱮ ᱴᱷᱮᱱ ᱠᱷᱚᱱ ᱛᱷᱟᱹᱨᱤ ᱛᱮ ᱨᱚᱦᱚᱲ ᱫᱟᱠᱟ ᱵᱟᱹᱜᱤ ᱠᱟᱛᱮᱢ ᱪᱷᱩᱰᱟᱹᱨ ᱦᱚᱪᱚ ᱟᱠᱟᱫ ᱞᱤᱧᱟ᱾ ᱥᱟᱹᱨᱤ ᱜᱮ ᱡᱩᱫᱤ ᱤᱧᱟᱜ ᱪᱤᱠᱟᱹᱨᱤ ᱠᱟᱛᱷᱟ ᱛᱮ ᱜᱩᱛᱤ ᱚᱲᱟᱜ ᱠᱷᱚᱱᱤᱧ ᱞᱟᱜᱟ ᱩᱰᱩᱠ ᱦᱚᱪᱚ ᱟᱠᱟᱫ ᱵᱤᱱᱟ, ᱥᱟᱹᱨᱤ ᱜᱮ ᱡᱩᱫᱤ ᱤᱧᱟᱜ ᱪᱤᱠᱟᱹᱨᱤ ᱠᱟᱛᱷᱟ ᱛᱮ ᱠᱚᱠᱚᱭ ᱡᱩᱜᱤᱧ ᱛᱮᱭᱟᱨ ᱦᱚᱪᱚ ᱟᱠᱟᱫ ᱵᱤᱱᱟ, ᱥᱟᱹᱨᱤ ᱜᱮ ᱡᱩᱫᱤ ᱤᱧᱟᱜ ᱪᱤᱠᱟᱹᱨᱤ ᱠᱟᱛᱷᱟ ᱛᱮ ᱥᱩᱠ ᱥᱟᱦᱟ ᱠᱟᱛᱮ ᱫᱩᱠᱤᱧ ᱦᱚᱵᱚᱨ ᱦᱚᱪᱚ ᱟᱠᱟᱫ ᱵᱤᱱᱟ, ᱛᱚᱵᱮ ᱠᱷᱟᱱ ᱱᱚᱣᱟ ᱨᱮᱱᱟᱜ ᱛᱮᱞᱟ ᱮᱢᱟ ᱠᱚ᱾ ᱡᱩᱫᱤ ᱞᱟᱹᱭᱟᱢ ᱤᱧ᱾ ᱟᱹᱠᱤᱞ ᱟᱢ? ᱦᱮᱸ, ᱦᱮᱸ, ᱟᱢᱟᱜ ᱥᱟᱹᱜᱩᱱ ᱠᱷᱚᱵᱚᱨ ᱛᱮᱦᱮᱧ ᱥᱚᱦᱚᱨ ᱥᱮᱴᱮᱨ ᱞᱟᱹᱜᱤᱫ ᱥᱮᱯᱮᱧ ᱟᱹᱜᱩ ᱟᱠᱟᱫᱟᱭ ᱱᱩᱭ ᱟᱢᱤᱡ ᱵᱷᱟᱹᱜᱽᱱᱟᱹ ᱟᱹᱠᱤᱞ᱾ ᱟᱹᱠᱤᱞ! ᱢᱟᱢᱟ, ᱛᱮᱦᱮᱧ ᱟᱢᱟᱜ ᱪᱤᱨᱜᱟᱹᱞᱤᱭᱟᱹ ᱠᱟᱛᱷᱟ ᱛᱮ ᱛᱮᱦᱮᱧ ᱮᱢᱮᱞᱮ ᱱᱟᱯᱟᱭ ᱠᱤᱥᱠᱩ ᱚᱲᱟᱜ ᱠᱷᱚᱱ ᱥᱚᱱᱚᱛ ᱛᱮᱦᱮᱧ ᱞᱟᱜᱟ ᱛᱩᱫ ᱦᱚᱴᱚ᱾ ᱵᱷᱟᱹᱜᱽᱱᱟᱹ! ᱢᱟᱢᱟ! ᱛᱮᱦᱮᱧ ᱟᱢᱟᱜ ᱪᱤᱨᱜᱟᱹᱞᱤᱭᱟᱹ ᱠᱟᱛᱷᱟ ᱛᱮ ᱛᱮᱦᱮᱧ ᱮᱢᱮᱞᱮ ᱱᱟᱯᱟᱭ ᱠᱤᱥᱠᱩᱭᱤᱡ ᱦᱚᱯᱚᱱ ᱮᱨᱟ ᱵᱷᱟᱹᱜᱽᱱᱟᱹ! ᱥᱮᱨᱟᱞᱤ ᱰᱟᱦᱟᱨ ᱫᱷᱩᱲᱤ ᱨᱮ ᱜᱷᱮᱨᱟᱣ ᱠᱟᱛᱮ ᱟᱭᱟᱜ ᱤᱡᱽᱡᱚᱛ ᱱᱟᱥᱟᱣ ᱞᱟᱹᱜᱤᱫ ᱮᱢ ᱨᱤᱠᱟᱹ ᱞᱮᱫᱼᱟ᱾ ᱵᱷᱟᱹᱜᱽᱱᱟᱹ! ᱚᱱᱟᱛᱤᱧ ᱢᱮᱛᱟᱢ ᱠᱟᱱᱟ, ᱢᱟᱢᱚ ᱫᱚ ᱢᱟᱢᱚ ᱜᱮ, ᱞᱮᱠᱤᱱ ᱵᱟᱹᱲᱤᱡ ᱠᱟᱹᱢᱤ ᱨᱮᱫᱚ ᱵᱟᱝ᱾ ᱵᱷᱟᱹᱜᱽᱱᱟᱹ! ᱢᱟᱢᱚ! ᱚᱱᱟᱛᱤᱧ ᱢᱮᱛᱟᱢ ᱠᱟᱱᱟ ᱢᱟᱢᱚ, ᱛᱮᱦᱮᱧ ᱠᱷᱚᱱ ᱫᱚ ᱟᱢ ᱟᱢ ᱠᱟᱞ ᱞᱮᱠᱟ ᱟᱨ ᱤᱧ ᱤᱧ ᱠᱟᱞ ᱞᱮᱠᱟ᱾ ᱦᱩᱭ ᱫᱟᱲᱮᱭᱟᱜ ᱠᱟᱱᱟ ᱯᱟᱪᱟᱲ ᱵᱤᱴᱤ᱾ ᱱᱤᱛᱚᱜ ᱟᱢᱟᱜ ᱪᱮᱫ ᱦᱩᱭ ᱫᱟᱲᱮᱭᱟᱜᱼᱟ? ᱟᱢᱟᱜ ᱠᱟᱹᱢᱤ ᱨᱮᱱᱟᱜ ᱠᱟᱹᱨᱫᱷᱟᱹᱱᱤ? ᱥᱟᱠᱲᱟ ᱥᱩᱠᱨᱤ ᱪᱮᱫ ᱞᱮᱠᱟ ᱦᱟᱺᱰᱤ ᱢᱮᱨᱟ ᱮᱢ ᱠᱟᱛᱮ ᱠᱚ ᱠᱩᱴᱟᱹᱢ ᱠᱚᱣᱟ, ᱚᱱᱠᱟ ᱜᱮ ᱛᱮᱦᱮᱧ ᱫᱚ ᱱᱩᱠᱤᱱ ᱜᱩᱛᱤ ᱠᱚᱲᱟ ᱡᱟᱯ ᱪᱷᱟᱹᱱᱤ ᱮᱢ ᱠᱟᱛᱮ ᱱᱚᱝᱠᱟ ᱠᱤᱱ ᱯᱟᱲᱦᱟᱣ ᱢᱮ ᱫᱚ᱾ ᱟᱯᱮᱭᱟᱜ ᱚᱠᱛᱚ ᱫᱚ ᱪᱟᱵᱟ ᱟᱠᱟᱱᱟ᱾ ᱫᱮᱭᱟ ᱫᱟᱱ ᱥᱚᱲᱚ᱾ ᱤᱠᱟᱹ ᱠᱟᱹᱧ ᱵᱤᱱ, ᱥᱚᱱᱚᱛ ᱥᱚᱦᱟᱜᱽ, ᱤᱠᱟᱹ ᱠᱟᱹᱧ ᱵᱤᱱ᱾ ᱟᱫᱚ ᱱᱚᱝᱠᱟ ᱵᱟᱹᱲᱤᱡ ᱵᱟᱹᱧ ᱠᱟᱹᱢᱤᱭᱟ᱾ ᱪᱮᱛᱚᱱᱚᱜ ᱢᱮ ᱦᱳ ᱠᱷᱮᱨᱣᱟᱞ, ᱪᱮᱸᱜᱷᱟᱜ ᱢᱮ᱾ ᱢᱟᱭᱟᱢ ᱞᱤᱸᱜᱤ ᱡᱤᱣᱤ ᱪᱟᱞᱟᱜ ᱵᱟᱹᱭᱨᱤ ᱵᱤᱨᱩᱫᱽ ᱨᱮ ᱦᱩᱞᱥᱟᱹᱭ ᱢᱮ᱾ ᱚᱱᱟᱛᱤᱧ ᱢᱮᱛᱟᱢ ᱠᱟᱱᱟ, ᱟᱢᱟᱜ ᱚᱛ ᱦᱟᱥᱟ ᱵᱟᱧᱪᱟᱣ ᱟᱹᱭᱫᱟᱹᱨ ᱞᱟᱹᱜᱤᱫ ᱫᱮ ᱫᱚᱦᱚᱭ ᱢᱮ ᱟᱢᱟᱜ ᱟᱹᱭᱫᱟᱹᱨ ᱟᱧᱪᱟᱨ᱾ ᱢᱟᱹᱱᱢᱤ ᱫᱚ ᱢᱟᱹᱱᱢᱤ ᱞᱟᱹᱜᱤᱫ ᱮᱱᱦᱚᱸ ᱪᱮᱫᱟᱜ ᱱᱟᱪᱟᱨ? ᱵᱟᱹᱲᱤᱡ ᱵᱤᱨᱩᱫᱽ ᱨᱮ ᱱᱤᱭᱟᱹ ᱛᱟᱭᱱᱚᱢ ᱫᱚ ᱛᱮᱭᱟᱨ ᱥᱟᱹᱛ ᱨᱮᱯᱮ ᱛᱟᱦᱮᱱ ᱛᱟᱵᱚᱱᱟ ᱮᱵᱷᱮᱱ ᱜᱟᱶᱛᱟ ᱜᱟᱭᱟᱱ ᱢᱚᱦᱚᱞ ᱳᱰᱤᱥᱟ᱾ ᱯᱩᱛᱷᱤ ᱧᱩᱛᱩᱢ ᱰᱟᱺᱜᱩᱣᱟᱹ ᱵᱤᱫᱟᱹᱞ ᱨᱮ ᱠᱷᱟᱜ ᱠᱷᱟᱜ ᱵᱟᱯᱞᱟ ᱠᱟᱛᱮ ᱯᱷᱟᱠᱩᱢ ᱯᱷᱟᱠ᱾ ᱚᱱᱚᱞᱤᱭᱟᱹ ᱡᱚᱜᱚᱱᱱᱟᱛᱷ ᱦᱟᱸᱥᱫᱟ᱾ ᱢᱟ ᱮᱱᱠᱷᱟᱱ ᱟᱯᱮ ᱦᱚᱸ ᱛᱮᱭᱟᱨ ᱥᱟᱯᱲᱟᱣ ᱥᱟᱹᱛ ᱨᱮ ᱛᱟᱦᱮᱱ ᱛᱟᱵᱚᱱ ᱯᱮ᱾ ᱱᱚᱣᱟ ᱜᱟᱭᱟᱱ ᱢᱩᱪᱟᱹᱫ ᱥᱟᱶ ᱥᱟᱶᱛᱮ ᱱᱚᱣᱟ ᱢᱮᱞᱟ ᱪᱮᱛᱟᱱ ᱛᱮ ᱨᱟᱠᱟᱵ ᱦᱤᱡᱩᱜ ᱛᱟᱵᱚᱱ ᱯᱮ᱾